ᱜᱩᱨᱩ ᱠᱟᱹᱢᱨᱩ ᱠᱚ ᱛᱟᱦᱮᱸ ᱠᱟᱱᱟ, ᱱᱤᱛᱚᱜ ᱟᱭᱳ ᱦᱚᱲ ᱜᱩᱨᱩ ᱠᱚ ᱵᱮᱱᱟᱜ ᱠᱟᱱᱟ, ᱱᱤᱭᱟᱹ ᱪᱮᱫ ᱞᱮᱠᱟᱢ ᱧᱮᱞ ᱧᱟᱢ ᱮᱫᱟ? ᱜᱩᱨᱩ ᱫᱚ ᱵᱟᱫᱱᱟ ᱫᱚ ᱵᱟᱝ, ᱚᱠᱟ ᱥᱚᱦᱨᱟᱭ ᱠᱟᱱᱟ, ᱥᱚᱦᱨᱟᱭ ᱫᱚ ᱥᱚᱦᱨᱟᱭ ᱠᱟᱱᱟ᱾ ᱥᱚᱦᱨᱟᱭ ᱫᱚ ᱵᱟᱫᱱᱟ ᱫᱚ ᱵᱟᱝ ᱠᱟᱱᱟ᱾ ᱦᱮᱸ, ᱦᱮᱸ᱾ ᱟᱨ ᱥᱟᱨᱡᱚᱢ ᱫᱟᱨᱮ ᱵᱮᱜᱚᱨ ᱛᱮᱫᱚ ᱡᱟᱦᱮᱨ ᱫᱚ ᱵᱟᱝ ᱦᱩᱭᱩᱜᱼᱟ᱾ ᱚᱱᱟ ᱨᱮᱜᱮ ᱵᱚᱸᱜᱟ ᱵᱩᱨᱩ ᱫᱚ ᱢᱮᱱᱟᱜ ᱠᱚᱣᱟ᱾ ᱜᱚᱜᱚ ᱛᱟᱠᱚ, ᱢᱤᱥᱨᱟ ᱛᱟᱠᱚ, ᱫᱤᱫᱤ ᱛᱟᱠᱚ, ᱩᱱᱠᱩ ᱫᱚᱵᱚᱱ ᱵᱮᱢᱟᱱᱚᱛᱮᱫ ᱠᱚ ᱛᱟᱦᱮᱸᱫᱼᱟ᱾ ᱦᱮᱸ, ᱦᱮᱸ᱾ ᱱᱤᱛᱚᱜ ᱠᱟᱱ ᱛᱟᱠᱚᱣᱟ, ᱟᱠᱚᱨᱮᱱ ᱪᱮᱞᱟ ᱠᱚ ᱟᱫᱮᱨᱮᱫ ᱠᱚᱣᱟ ᱟᱨ ᱢᱤᱫᱴᱟᱝ ᱯᱟᱭᱥᱟ ᱞᱩᱴᱩᱡ ᱠᱚ ᱮᱨᱟ ᱜᱩᱨᱩ ᱠᱟᱱᱟ ᱠᱚ᱾ ᱱᱩᱠᱩ ᱫᱚ ᱟᱠᱚᱣᱟᱜ ᱡᱷᱟᱲ ᱛᱮ ᱥᱮᱨᱮᱧ ᱛᱮᱠᱚ ᱛᱷᱚᱲᱟ ᱠᱚ ᱯᱟᱹᱛᱭᱟᱹᱣ ᱦᱚᱪᱚᱭᱮᱫ ᱠᱚᱣᱟ, ᱚᱱᱟ ᱛᱮᱠᱚ ᱦᱤᱡᱩᱜ ᱠᱟᱱᱟ᱾ ᱦᱮᱸ᱾ ᱢᱮᱱᱠᱷᱟᱱ ᱵᱟᱥᱛᱚᱵ ᱥᱩᱠ ᱫᱚ ᱩᱱᱠᱩ ᱦᱚᱸ ᱵᱟᱠᱚ ᱮᱢ ᱫᱟᱲᱮᱭᱟᱜᱼᱟ᱾ ᱯᱟᱹᱦᱲᱤᱭᱟ ᱠᱚ ᱛᱟᱦᱮᱸ ᱠᱟᱱᱟ᱾ ᱦᱮᱸ᱾ ᱯᱟᱹᱦᱲᱤᱭᱟ ᱫᱚ ᱠᱷᱟᱹᱞᱤ ᱠᱩᱢᱵᱽᱲᱩ, ᱰᱟᱹᱠᱩ ᱤᱱᱟᱹ ᱠᱚ ᱠᱟᱹᱢᱤ ᱠᱟᱱ ᱛᱟᱦᱮᱸᱫ᱾ ᱯᱟᱹᱦᱲᱤᱭᱟ᱾ ᱯᱟᱹᱦᱲᱤᱭᱟ᱾ ᱦᱮᱸ᱾ ᱡᱚᱛᱚ ᱢᱤᱫ ᱟᱛᱳ ᱨᱮ ᱟᱭᱢᱟ ᱰᱷᱮᱨ ᱢᱟᱹᱡᱷᱤ᱾ ᱟᱫᱚ ᱟᱵᱚ ᱡᱷᱟᱲᱠᱷᱚᱸᱰ ᱨᱮᱫᱚ ᱚᱱᱠᱟ ᱫᱚ ᱵᱟᱹᱱᱩᱜᱼᱟ᱾ ᱟᱪᱪᱷᱟ᱾ ᱢᱟᱲᱟᱝ ᱨᱮ ᱵᱟᱵᱟ, ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱴᱩᱠᱟᱹᱭ ᱥᱚᱨᱮᱱ ᱯᱩᱸᱰ ᱵᱩᱨᱩ᱾ ᱦᱮᱸ᱾ ᱟᱨ ᱟᱛᱳ ᱛᱤᱧ ᱫᱚ ᱵᱟᱹᱡᱤ ᱥᱟᱱᱛᱟᱞᱤ, ᱦᱮᱸ, ᱯᱨᱚᱠᱷᱚᱸᱰ ᱵᱳᱨᱤᱭᱳ, ᱟᱨ ᱡᱮᱞᱟ ᱥᱟᱦᱮᱵᱽᱜᱚᱸᱡᱽ, ᱡᱷᱟᱲᱠᱷᱚᱸᱰ᱾ ᱡᱮᱞᱟ, ᱴᱷᱤᱠ᱾ ᱡᱮᱞᱟ ᱥᱟᱦᱮᱵᱽᱜᱚᱸᱡᱽ᱾ ᱱᱚᱰᱮ ᱠᱷᱚᱱᱟᱜ ᱦᱚᱲ ᱪᱮᱫ ᱞᱮᱠᱟᱢ ᱟᱢᱫᱟᱡᱽ ᱠᱮᱫ ᱠᱚᱣᱟ ᱟᱨ ᱱᱚᱰᱮ ᱥᱚᱨᱦᱟᱭ ᱪᱮᱫ ᱞᱮᱠᱟ ᱠᱚ ᱢᱟᱱᱟᱣ ᱮᱫᱟ, ᱱᱟᱥᱮᱢ ᱞᱟᱹᱭ ᱠᱮᱭᱟ ᱵᱚᱞᱮ ᱵᱤᱥᱛᱟᱨ ᱛᱮ, ᱵᱚᱞᱮ ᱥᱚᱨᱦᱟᱭ ᱪᱮᱫ ᱞᱮᱠᱟ ᱢᱟᱱᱟᱣ ᱠᱟᱱᱟ? ᱱᱚᱰᱮ ᱫᱚ ᱦᱮᱡ ᱤᱧ ᱱᱩᱱᱤ ᱢᱟᱱᱚᱛᱟᱱ ᱨᱚᱡᱽᱱᱤᱥ ᱴᱩᱰᱩ ᱜᱮ ᱢᱟᱸᱜᱟᱣ ᱠᱤᱫᱤᱧᱟ᱾ ᱦᱮᱸ᱾ ᱟᱹᱰᱤ ᱫᱤᱱ ᱠᱷᱚᱡ ᱜᱮᱞᱮ ᱜᱟᱛᱮ ᱵᱟᱲᱟᱜᱼᱟ, ᱡᱚᱦᱲᱟ ᱵᱟᱲᱟᱜᱼᱟ᱾ ᱟᱫᱚ ᱟᱨ ᱛᱷᱚᱲᱟ ᱵᱩᱡᱩᱨᱜᱽ ᱦᱚᱧ ᱵᱩᱡᱩᱨᱜᱽ ᱦᱚᱲ ᱠᱟᱱ ᱛᱟᱵᱚᱱᱟ, ᱦᱮᱸ, ᱚᱱᱟ ᱛᱮᱦᱚᱸᱭ ᱢᱟᱸᱜᱟᱣ ᱠᱤᱫᱤᱧᱟ᱾ ᱦᱮᱸ᱾ ᱟᱫᱚ ᱱᱚᱰᱮ ᱱᱚᱜᱼᱚᱭ ᱥᱚᱨᱦᱟᱭ ᱠᱚ ᱢᱟᱱᱟᱣ ᱮᱫᱟ, ᱱᱚᱣᱟ ᱫᱚ ᱢᱚᱡᱽ ᱜᱮᱠᱚ ᱢᱟᱱᱟᱣ ᱮᱫᱟ᱾ ᱟᱨ ᱟᱹᱰᱤ ᱥᱟᱨᱦᱟᱣ ᱨᱮᱭᱟᱜ ᱠᱟᱛᱷᱟ ᱠᱟᱱᱟ, ᱵᱚᱞᱮ ᱱᱚᱛᱮ ᱵᱤᱦᱟᱨ ᱨᱮᱫᱚ, ᱦᱮᱸ, ᱥᱚᱦᱨᱟᱭ ᱯᱚᱨᱚᱵᱽ ᱵᱮᱥ ᱛᱮ ᱵᱟᱠᱚ ᱢᱟᱱᱟᱣ ᱫᱟᱲᱮᱭᱟᱜ ᱠᱟᱱ ᱛᱟᱦᱮᱸᱜᱼᱟ, ᱦᱮᱸ, ᱟᱨ ᱟᱯᱟᱱ ᱟᱹᱯᱤᱱ ᱠᱚ ᱛᱟᱦᱮᱸ ᱠᱟᱱᱟ᱾ ᱦᱮᱸ᱾ ᱟᱫᱚ ᱱᱚᱰᱮ ᱱᱚᱣᱟ ᱥᱚᱦᱨᱟᱭ ᱯᱚᱨᱚᱵᱽ, ᱥᱚᱦᱨᱟᱭ ᱢᱮᱞᱟ ᱞᱟᱥᱟᱲᱦᱮᱫ, ᱱᱚᱣᱟ ᱠᱚᱨᱮᱱ ᱡᱚᱛᱚ ᱛᱤᱱᱟᱹᱜ ᱟᱹᱫᱤᱵᱟᱹᱥᱤ ᱠᱟᱱᱟ ᱠᱚ, ᱦᱮᱸ, ᱠᱷᱟᱥ ᱠᱟᱭᱛᱮ ᱟᱵᱚ ᱥᱟᱱᱛᱟᱲ, ᱦᱮᱸ, ᱚᱠᱚᱭ ᱫᱚ ᱡᱟᱦᱮᱨ ᱛᱷᱟᱱ, ᱢᱟᱹᱡᱷᱤ ᱛᱷᱟᱱ ᱨᱮᱠᱚ, ᱡᱟᱦᱮᱨ ᱛᱷᱟᱱ, ᱢᱟᱹᱡᱷᱤ ᱛᱷᱟᱱ ᱨᱮᱠᱚ ᱯᱩᱡᱟᱹᱜ, ᱚᱱᱠᱟᱱ ᱥᱟᱱᱛᱟᱲ ᱠᱚᱣᱟᱜ ᱵᱚᱞᱮ ᱡᱟᱜᱣᱟᱨ ᱦᱩᱭᱱᱟ᱾ ᱟᱨ ᱠᱚ ᱵᱩᱡᱷᱟᱹᱣ ᱧᱟᱢ ᱠᱮᱫᱟ ᱛᱤᱱᱟᱹᱜ ᱱᱚᱣᱟ ᱵᱤᱦᱟᱨ ᱨᱮ ᱵᱟᱹᱱᱤᱭᱟᱹ ᱠᱚ, ᱫᱤᱠᱩ ᱠᱚ ᱟᱨ ᱮᱢᱟᱱ ᱛᱮᱭᱟᱜ ᱮᱴᱟᱜ ᱡᱟᱹᱛ ᱠᱚ, ᱩᱱᱠᱩ ᱠᱚ ᱵᱩᱡᱷᱟᱹᱣ ᱧᱟᱢ ᱠᱮᱫᱟ ᱵᱚᱞᱮ ᱥᱚᱦᱨᱟᱭ ᱫᱚ ᱵᱟᱝᱢᱟ ᱥᱟᱱᱛᱟᱞ ᱟᱹᱫᱤᱵᱟᱹᱥᱤ ᱠᱚᱣᱟᱜ ᱟᱹᱰᱤ ᱢᱟᱨᱟᱝ ᱯᱚᱨᱚᱵᱽ ᱠᱟᱱᱟ᱾ ᱱᱤᱭᱟᱹ ᱠᱟᱛᱷᱟᱢ ᱢᱮᱱ ᱠᱮᱫᱟ, ᱱᱚᱣᱟ ᱢᱟ ᱟᱹᱫᱤᱠᱟᱞ ᱠᱷᱚᱱ ᱢᱟᱱᱟᱣ ᱥᱚᱨᱦᱟᱭ ᱵᱚᱱ ᱯᱚᱨᱚᱵᱽ ᱦᱤᱡᱩᱜ ᱠᱟᱱᱟ, ᱚᱱᱟ ᱢᱟ ᱫᱤᱠᱩ ᱯᱩᱥᱤ ᱞᱟᱦᱟ ᱠᱷᱚᱱ ᱠᱚ ᱵᱟᱰᱟᱭ ᱠᱟᱱᱟ᱾ ᱟᱨ ᱪᱤᱠᱟᱹᱛᱮ ᱱᱤᱭᱟᱹ ᱱᱟᱣᱟ ᱫᱚᱠᱚ ᱵᱩᱡᱷᱟᱹᱣᱟ? ᱡᱚᱛᱚ ᱢᱟᱠᱚ ᱵᱟᱰᱟᱭ ᱜᱮ᱾ ᱵᱟᱝ, ᱱᱚᱝᱠᱟᱱ ᱱᱟᱡᱽᱫᱤᱠ ᱛᱮᱫᱚ ᱵᱟᱠᱚ ᱧᱮᱞ ᱟᱠᱟᱫᱟ᱾ ᱟᱪᱪᱷᱟ᱾ ᱠᱷᱟᱹᱞᱤ ᱠᱚ ᱵᱟᱰᱟᱭᱟ, ᱠᱷᱟᱹᱞᱤ ᱠᱚ ᱢᱮᱱᱟ, "ᱵᱟᱸᱫᱷᱱᱟ ᱠᱟᱱᱟ, ᱵᱟᱸᱫᱷᱱᱟ, ᱥᱟᱱᱛᱟᱲ ᱞᱳᱜ ᱵᱟᱸᱫᱷᱱᱟ ᱢᱟᱱᱟᱛᱟ ᱦᱟᱭ᱾" ᱟᱫᱚ ᱚᱱᱟ ᱫᱚ ᱵᱟᱸᱫᱷᱱᱟ ᱫᱚ ᱵᱟᱝ ᱠᱟᱱᱟ, ᱥᱚᱦᱨᱟᱭ ᱠᱟᱱ ᱛᱟᱵᱚᱱᱟ᱾ ᱥᱚᱦᱨᱟᱭ ᱠᱟᱱ ᱛᱟᱵᱚᱱᱟ᱾ ᱦᱳᱭ᱾ ᱫᱤᱠᱩ ᱠᱚ ᱢᱮᱱᱟ ᱵᱚᱞᱮ ᱵᱟᱸᱫᱷᱱᱟ ᱠᱟᱱᱟ᱾ ᱵᱟᱸᱫᱷᱱᱟ ᱠᱟᱱᱟ᱾ ᱟᱫᱚ ᱟᱪᱪᱷᱟ᱾ ᱵᱟᱸᱫᱷᱱᱟ ᱟᱨ ᱥᱚᱦᱨᱟᱭ ᱨᱮ ᱪᱮᱫ ᱚᱱᱛᱚᱨ ᱢᱮᱱᱟᱜᱼᱟ? ᱚᱱᱟ ᱫᱚ ᱡᱚᱛᱚ ᱜᱮ ᱵᱟᱸᱫᱷᱱᱟ᱾ ᱟᱪᱪᱷᱟ, ᱱᱤᱭᱟᱹ ᱵᱟᱸᱫᱷᱱᱟ ᱟᱨ ᱥᱚᱦᱨᱟᱭ ᱪᱮᱫ ᱤᱭᱟᱹ ᱠᱟᱱᱟ? ᱪᱮᱫ ᱞᱮᱠᱟ ᱠᱟᱱᱟ? ᱥᱚᱦᱨᱟᱭ ᱫᱚ ᱵᱟᱥᱛᱚᱵᱤᱠ ᱥᱟᱱᱛᱟᱞᱟᱜ ᱯᱚᱨᱚᱵᱽ ᱠᱟᱱᱟ᱾ ᱟᱨ ᱵᱟᱸᱫᱷᱱᱟ ᱪᱮᱫ ᱠᱟᱱᱟ? ᱟᱨ ᱵᱟᱸᱫᱷᱱᱟ ᱫᱚ ᱩᱱᱠᱩ ᱫᱚ ᱟᱸᱡᱚᱢ ᱠᱟᱱ ᱛᱚ, ᱰᱟᱝᱨᱟ ᱠᱚᱵᱚ ᱛᱚᱞ ᱠᱚᱣᱟ ᱛᱚ, ᱦᱮᱸ᱾ ᱠᱷᱩᱱᱴᱟᱹᱣ ᱦᱤᱞᱳᱜ ᱦᱮᱸ᱾ ᱪᱟᱨᱦᱟᱣ ᱠᱚᱣᱟ ᱵᱚᱱ᱾ ᱦᱮᱸ᱾ ᱟᱫᱚ ᱚᱱᱟ ᱧᱮᱞ ᱛᱮᱠᱚ ᱢᱮᱱᱫᱟ, "ᱵᱟᱸᱫᱷᱱᱟ ᱠᱟᱱᱟ ᱱᱩᱠᱩ ᱫᱚ᱾" ᱵᱚᱞᱮ ᱵᱟᱸᱫᱷᱱᱟ᱾ ᱦᱳᱭ, ᱵᱟᱸᱫᱷᱱᱟ ᱠᱷᱚᱡ ᱠᱚ ᱵᱟᱸᱫᱷᱱᱟᱣ ᱠᱟᱫᱟ᱾ ᱟᱪᱪᱷᱟ᱾ ᱟᱨ ᱦᱮᱸ᱾ ᱠᱟᱹᱦᱤ ᱱᱟ ᱠᱟᱹᱦᱤ ᱱᱤᱭᱟᱹ ᱥᱚᱵᱫᱚ ᱵᱟᱝ ᱴᱷᱤᱠ ᱟᱸᱡᱚᱢᱚᱜ ᱠᱟᱱᱟ᱾ ᱵᱟᱸᱫᱷᱱᱟ ᱵᱟᱝ ᱴᱷᱤᱠ ᱫᱚ ᱟᱸᱡᱚᱢᱚᱜ ᱠᱟᱱᱟ᱾ ᱦᱮᱸ, ᱟᱪᱪᱷᱟ᱾ ᱟᱥᱚᱞ ᱫᱚ ᱥᱚᱦᱨᱟᱭ ᱠᱟᱱ ᱛᱟᱵᱚᱱᱟ ᱦᱮᱸ᱾ ᱛᱚ᱾ ᱡᱟᱭᱜᱟ ᱡᱟᱭᱜᱟ ᱨᱮ ᱠᱷᱟᱹᱞᱤ ᱥᱟᱢᱱᱮ ᱠᱚ ᱨᱚᱲᱟ, ᱵᱟᱠᱚ ᱨᱟᱸᱜᱟᱣ ᱠᱚᱣᱟ᱾ ᱟᱹᱰᱤ ᱡᱩᱫᱟᱹ ᱟᱸᱡᱚᱢᱚᱜ ᱠᱟᱱᱟ ᱤᱭᱟᱹ᱾ ᱦᱮᱸ, ᱟᱵᱚ ᱥᱟᱱᱛᱟᱞ ᱫᱚ ᱱᱚᱝᱠᱟᱱ ᱡᱟᱹᱛ ᱠᱟᱱᱟ ᱵᱚᱱ, ᱟᱹᱰᱤ ᱫᱤᱢᱟᱜᱽ ᱫᱚ ᱴᱷᱟᱱᱰᱟ ᱜᱮ ᱛᱟᱵᱚᱱᱟ, ᱵᱟᱵᱚᱱ ᱨᱟᱸᱜᱟᱣ ᱜᱚᱫᱚᱜᱼᱟ᱾ ᱡᱟᱦᱟᱸᱭ ᱜᱮ ᱪᱮᱫ ᱠᱚ ᱨᱚᱲ ᱠᱮᱫ ᱵᱟᱭ ᱨᱚᱲ ᱠᱮᱫ, ᱩᱱᱤ ᱫᱚ ᱵᱟᱵᱚᱱ ᱵᱤᱨᱳᱫᱷᱮᱭᱟ᱾ ᱟᱨ ᱚᱱᱟ ᱤᱭᱟᱹ ᱛᱮᱜᱮ ᱩᱱᱠᱩᱣᱟᱜ ᱢᱚᱱ ᱵᱟᱹᱲᱦᱩ ᱮᱴᱟᱜ ᱮᱴᱟᱜ ᱥᱚᱵᱫ ᱟᱵᱚ ᱛᱟᱞᱟ ᱨᱮᱠᱚ ᱟᱹᱜᱩᱭᱮᱫᱟ᱾ ᱟᱫᱚ ᱱᱚᱣᱟ ᱵᱚ ᱥᱟᱦᱟᱣᱮᱫ ᱠᱟᱱᱟ, ᱵᱟᱵᱚᱱ ᱵᱤᱨᱳᱫᱷᱮᱫ ᱵᱚᱞᱮ ᱠᱟᱱᱟ᱾ ᱟᱵᱚᱣᱟᱜ ᱜᱟᱹᱞᱛᱤ ᱠᱟᱱ ᱜᱮᱭᱟ᱾ ᱟᱵᱚᱣᱟᱜ ᱜᱟᱹᱞᱛᱤ ᱠᱟᱱ ᱜᱮᱭᱟ᱾ ᱟᱫᱚ ᱚᱱᱟ ᱤᱭᱟᱹᱛᱮ ᱤᱧ ᱫᱚᱧ ᱢᱮᱱᱫᱟ, ᱵᱟᱝ, ᱵᱟᱸᱫᱷᱱᱟ ᱫᱚ ᱵᱟᱝ, ᱚᱠᱟ ᱥᱚᱦᱨᱟᱭ ᱠᱟᱱᱟ, ᱥᱚᱦᱨᱟᱭ ᱫᱚ ᱥᱚᱦᱨᱟᱭ ᱠᱟᱱᱟ᱾ ᱥᱚᱦᱨᱟᱭ ᱫᱚ ᱵᱟᱸᱫᱷᱱᱟ ᱫᱚ ᱵᱟᱝ ᱠᱟᱱᱟ᱾ ᱦᱮᱸ᱾ ᱟᱨ ᱠᱷᱟᱥ ᱠᱟᱭᱛᱮ ᱱᱚᱣᱟ ᱫᱚ ᱥᱟᱱᱛᱟᱞ ᱟᱹᱫᱤᱵᱟᱹᱥᱤ ᱠᱚᱣᱟᱜ ᱠᱟᱱᱟ᱾ ᱚᱠᱚᱭ ᱫᱚ ᱡᱟᱦᱮᱨ ᱛᱷᱟᱱ ᱨᱮᱠᱚ ᱯᱩᱡᱟᱹᱜ ᱠᱟᱱᱟ, ᱢᱟᱹᱡᱷᱤ ᱛᱷᱟᱱ ᱨᱮᱠᱚ ᱯᱩᱡᱟᱹᱜ ᱠᱟᱱᱟ, ᱟᱨ ᱩᱱᱠᱩ ᱨᱮᱱ ᱞᱮᱠᱷᱟ ᱦᱚᱲ ᱢᱮᱱᱟᱜ ᱠᱚᱛᱟ ᱵᱚᱱᱟ, ᱡᱮᱞᱮᱠᱟ ᱢᱟᱹᱡᱷᱤ ᱦᱟᱲᱟᱢ ᱦᱩᱭᱱᱟ, ᱯᱟᱨᱟᱱᱤᱠ ᱦᱩᱭᱱᱟ, ᱤᱱᱟᱹ ᱠᱟᱛᱮ ᱡᱚᱜᱽ ᱢᱟᱹᱡᱷᱤ ᱦᱩᱭᱱᱟ, ᱜᱚᱰᱮᱛ ᱦᱩᱭᱱᱟ, ᱱᱟᱭᱠᱮ, ᱱᱚᱣᱟ ᱫᱚ ᱥᱟᱱᱛᱟᱞᱟᱜ ᱟᱹᱨᱤᱪᱟᱹᱞᱤ ᱨᱮᱜᱮ ᱢᱮᱱᱟᱜᱼᱟ᱾ ᱟᱪᱪᱷᱟ, ᱢᱤᱫᱴᱮᱡ ᱮᱴᱟᱜ ᱠᱚᱣᱟᱜ ᱨᱮᱫᱚ ᱵᱟᱹᱱᱩᱜᱼᱟ᱾ ᱠᱟᱛᱷᱟ, ᱱᱚᱰᱮ ᱠᱚ ᱢᱮᱱᱫᱟ ᱵᱚᱞᱮ ᱵᱤᱦᱟᱨ ᱨᱮ ᱞᱮᱠᱟᱛᱮ ᱫᱤᱥᱚᱢ ᱡᱟᱦᱮᱨ ᱛᱷᱟᱱ ᱵᱮᱱᱟᱣ ᱦᱚᱪᱚ ᱠᱚ ᱢᱮᱱᱫᱟ, ᱟᱢᱟᱜ ᱨᱟᱭ ᱪᱮᱫ ᱠᱟᱱᱟ, ᱵᱮᱱᱟᱣ ᱡᱟᱹᱨᱩᱨᱤᱭᱟ ᱥᱮ ᱵᱟᱝ? ᱚ, ᱫᱤᱥᱚᱢ ᱡᱟᱦᱮᱨ ᱛᱷᱟᱱ ᱫᱚ ᱟᱹᱰᱤ ᱚᱱᱤᱵᱟᱨᱡᱽ ᱜᱮᱭᱟ᱾ ᱟᱪᱪᱷᱟ᱾ ᱱᱚᱣᱟ ᱫᱚ, ᱱᱚᱣᱟ ᱥᱚᱦᱨᱟᱭ ᱫᱚ, ᱱᱚᱣᱟ ᱫᱚ ᱨᱟᱥᱤ ᱦᱤᱥᱟᱹᱵ ᱛᱮᱫᱚ ᱵᱚᱞᱮ ᱱᱤᱭᱟᱹ ᱫᱚ ᱯᱟᱹᱦᱤᱞ ᱫᱚᱢ ᱢᱟᱱᱟᱣᱱᱟ, ᱟᱨ ᱵᱟᱠᱷᱟᱡ ᱫᱚ ᱦᱟᱸᱰᱮ ᱥᱴᱮᱰᱤᱭᱟᱢ ᱨᱮᱦᱚᱸ ᱞᱮ ᱢᱟᱱᱟᱣ ᱠᱟᱫᱟ᱾ ᱦᱮᱸ᱾ ᱟᱨ ᱚᱸᱰᱮ ᱢᱮᱱᱟᱜᱼᱟ ᱠᱳᱨᱴ ᱴᱷᱮᱡ᱾ ᱦᱮᱸ᱾ ᱦᱮᱸ, ᱚᱸᱰᱮ ᱦᱚᱸᱞᱮ ᱢᱟᱱᱟᱣ ᱠᱟᱫᱟ᱾ ᱟᱨ ᱢᱤᱫᱴᱟᱝ ᱡᱮ ᱯᱤ ᱱᱚᱜᱚᱨ ᱛᱟᱦᱮᱸ ᱠᱟᱱᱟ, ᱚᱸᱰᱮ ᱦᱚᱸ ᱯᱟᱹᱦᱤᱞ ᱠᱷᱚᱱ ᱞᱮ ᱢᱟᱱᱟᱣ ᱮᱫᱟ᱾ ᱫᱤᱥᱚᱢ ᱡᱟᱦᱮᱨ ᱛᱷᱟᱱ᱾ ᱟᱨ ᱢᱮᱱᱠᱷᱟᱱ, ᱟᱪᱪᱷᱟ, ᱫᱤᱥᱚᱢ ᱡᱟᱦᱮᱨ ᱛᱷᱟᱱ, ᱚᱱᱟᱜᱤᱧ ᱞᱟᱹᱭᱟᱢ ᱠᱟᱱᱟ᱾ ᱦᱮᱸ᱾ ᱫᱤᱥᱚᱢ ᱡᱟᱦᱮᱨ ᱛᱷᱟᱱ ᱫᱚ ᱟᱹᱰᱤ ᱚᱱᱤᱵᱟᱨᱡᱽ ᱜᱮᱭᱟ᱾ ᱟᱪᱪᱷᱟ᱾ ᱟᱨ ᱚᱱᱟ ᱡᱟᱦᱮᱨ ᱛᱷᱟᱱ ᱵᱮᱱᱟᱣ ᱞᱟᱹᱜᱤᱫ ᱛᱮ ᱜᱷᱮᱨᱟᱣ ᱟᱹᱪᱩᱨ ᱦᱩᱭᱩᱜᱼᱟ, ᱟᱨ ᱚᱱᱟ ᱛᱟᱞᱟᱨᱮ ᱥᱟᱨᱡᱚᱢ ᱫᱟᱨᱮ ᱨᱚᱦᱚᱭ ᱦᱩᱭᱩᱜᱼᱟ᱾ ᱦᱮᱸ, ᱦᱮᱸ᱾ ᱟᱨ ᱥᱟᱨᱡᱚᱢ ᱫᱟᱨᱮ ᱵᱮᱜᱚᱨ ᱛᱮᱫᱚ ᱡᱟᱦᱮᱨ ᱛᱷᱟᱱ ᱵᱟᱝ ᱦᱩᱭᱩᱜᱼᱟ᱾ ᱚᱱᱟ ᱨᱮᱜᱮ ᱵᱚᱸᱜᱟ ᱵᱩᱨᱩ ᱫᱚ ᱢᱮᱱᱟᱜ ᱠᱚ ᱛᱟᱵᱚᱱᱟ᱾ ᱢᱮᱱᱟᱜ ᱠᱚ ᱛᱟᱵᱚᱱᱟ᱾ ᱥᱟᱨᱡᱚᱢ ᱫᱟᱨᱮ ᱢᱮᱱᱟᱜᱼᱟ ᱚᱸᱰᱮ ᱡᱟᱹᱨᱩᱲᱟ, ᱢᱟᱛᱠᱚᱢ ᱫᱟᱨᱮ ᱡᱟᱹᱨᱩᱲᱟ, ᱟᱨ ᱵᱟᱲᱮ ᱫᱟᱨᱮ ᱡᱟᱹᱨᱩᱲᱟ᱾ ᱱᱚᱣᱟ ᱠᱚᱫᱚ ᱟᱵᱚᱣᱟᱜ ᱵᱚᱞᱮ ᱯᱚᱵᱤᱛᱨᱚ ᱫᱟᱨᱮ ᱠᱟᱱᱟ᱾ ᱟᱨ ᱱᱚᱣᱟ ᱵᱮᱜᱚᱨ ᱛᱮ ᱟᱵᱚᱨᱮᱱ ᱵᱚᱸᱜᱟ ᱵᱩᱨᱩ ᱫᱚ ᱵᱟᱵᱚ ᱫᱟᱹᱱᱟᱹᱣ ᱫᱟᱲᱮᱭᱟᱠᱚᱣᱟ᱾ ᱚᱱᱟ ᱤᱭᱟᱹᱛᱮ ᱫᱤᱥᱚᱢ ᱡᱟᱦᱮᱨ ᱛᱷᱟᱱ ᱚᱠᱟ ᱯᱨᱚᱥᱛᱟᱵ ᱢᱮᱱᱟᱜ ᱛᱟᱠᱚᱣᱟ ᱱᱚᱰᱮ ᱵᱤᱦᱟᱨ ᱨᱮᱱ ᱠᱚᱣᱟᱜ, ᱱᱚᱣᱟ ᱫᱚ ᱟᱹᱰᱤ ᱢᱚᱡᱽ ᱠᱟᱛᱷᱟ ᱠᱟᱱᱟ ᱟᱨ ᱤᱧ ᱦᱚᱧ ᱥᱟᱨᱦᱟᱣ ᱫᱟ ᱟᱨ ᱡᱟᱹᱨᱩᱲ ᱜᱮᱭᱟ᱾ ᱟᱨ ᱢᱤᱫᱴᱮᱱ ᱥᱟᱣᱟᱞ, ᱟᱠᱷᱨᱤ ᱥᱟᱣᱟᱞ, ᱟᱵᱚ ᱥᱚᱢᱟᱡᱽ ᱨᱮ ᱮᱠᱛᱟ ᱵᱟᱝ ᱛᱟᱦᱮᱱ ᱠᱟᱱᱟ, ᱱᱤᱭᱟᱹ ᱪᱮᱫ ᱠᱟᱨᱚᱱ ᱛᱮ ᱵᱟᱝ ᱛᱟᱦᱮᱱ ᱠᱟᱱᱟ? ᱮᱠᱛᱟ ᱵᱟᱝ ᱛᱟᱦᱮᱱ ᱠᱟᱱᱟ, ᱚᱱᱟ ᱨᱮᱭᱟᱜ ᱢᱮᱱ ᱠᱟᱨᱚᱱ ᱫᱚ, ᱟᱥᱚᱞ ᱠᱟᱨᱚᱱ ᱫᱚ ᱱᱚᱣᱟ ᱠᱟᱱᱟ, ᱟᱵᱚ ᱫᱚ ᱱᱤᱛᱚᱜ ᱟᱭᱢᱟ ᱞᱮᱠᱟ ᱡᱟᱭᱜᱟ ᱛᱮ, ᱫᱷᱟᱨᱟ ᱛᱮᱵᱚᱱ ᱦᱟᱹᱴᱤᱧ ᱮᱱᱟ᱾ ᱟᱭᱢᱟ ᱞᱮᱠᱟ ᱫᱚ ᱪᱮᱫ ᱞᱮᱠᱟ? ᱪᱮᱫ ᱞᱮᱠᱟ? ᱢᱤᱫᱴᱟᱝ ᱫᱚ ᱨᱟᱡᱽᱱᱤᱛᱤ, ᱦᱮᱸ᱾ ᱢᱤᱫᱴᱟᱝ ᱫᱚ ᱫᱷᱚᱨᱚᱢ ᱱᱤᱛᱤ, ᱦᱮᱸ᱾ ᱥᱚᱢᱟᱡᱽ ᱱᱤᱛᱤ, ᱦᱮᱸ᱾ ᱚᱱᱠᱟ ᱟᱭᱢᱟ ᱦᱟᱱᱛᱮ ᱱᱟᱛᱮ ᱵᱚᱱ, ᱩᱱᱤ ᱢᱮᱱᱫᱟ ᱤᱧ ᱥᱮᱫ, ᱩᱱᱤ ᱢᱮᱱᱟ ᱤᱧ ᱥᱮᱫ, ᱟᱨ ᱤᱱᱟᱹ ᱠᱟᱛᱮ ᱜᱩᱨᱩ ᱦᱚᱸ ᱱᱚᱝᱠᱟᱱ ᱱᱚᱝᱠᱟᱱ ᱠᱚ ᱩᱯᱪᱟᱹᱱ ᱮᱱ ᱛᱟᱵᱚᱱᱟ᱾ ᱦᱮᱸ, ᱩᱱᱠᱩ ᱜᱩᱨᱩ ᱜᱩᱨᱩ ᱦᱚᱸ ᱠᱟᱛᱷᱟ ᱵᱟᱝ ᱯᱟᱱᱛᱮᱜ ᱛᱟᱠᱚᱣᱟ᱾ ᱩᱱᱤ ᱢᱮᱱᱟ ᱤᱧ ᱴᱷᱮᱱ ᱟᱭᱢᱟ ᱪᱮᱞᱟ ᱢᱮᱱᱟᱜ ᱠᱚᱣᱟ᱾ ᱟᱪᱪᱷᱟ᱾ ᱡᱮᱞᱮᱠᱟ ᱨᱟᱡᱽᱢᱚᱦᱚᱞ ᱨᱮᱢ ᱧᱮᱞᱮᱫ ᱠᱚᱣᱟ ᱛᱚ, ᱦᱮᱸ, ᱦᱮᱸ, ᱦᱮᱸ᱾ ᱪᱟᱞᱟᱜ ᱠᱟᱱᱟ ᱠᱚ᱾ ᱦᱮᱸ, ᱦᱮᱸ᱾ ᱚᱱᱠᱟ ᱤᱧ ᱫᱚ ᱢᱮᱱᱟ, ᱤᱧ ᱨᱮᱱ ᱱᱩᱱᱟᱹᱜ ᱰᱷᱮᱨ ᱢᱮᱱᱟᱜ ᱠᱚᱛᱤᱧᱟ, ᱦᱟᱹᱱᱤ ᱢᱮᱱᱟ ᱤᱧ ᱫᱚ ᱱᱩᱱᱟᱹᱜ ᱰᱷᱮᱨ ᱢᱮᱱᱟᱜ ᱠᱚᱛᱤᱧᱟ, ᱟᱨ ᱯᱚᱭᱥᱟ ᱛᱮᱠᱚ ᱢᱟᱞᱟ ᱠᱚᱣᱟ᱾ ᱟᱫᱚ ᱱᱚᱣᱟ ᱫᱚ ᱩᱱᱠᱩ ᱫᱚ ᱟᱠᱚᱣᱟᱜ ᱥᱣᱟᱨᱛᱷ ᱞᱟᱹᱜᱤᱫ ᱚᱱᱟ ᱫᱚᱠᱚ ᱚᱱᱠᱟᱭᱮᱫᱟ᱾ ᱟᱪᱪᱷᱟ᱾ ᱚᱱᱟ ᱤᱭᱟᱹᱛᱮ ᱵᱟᱵᱚᱱ ᱢᱚᱛ ᱫᱟᱲᱮᱭᱟᱜ ᱠᱟᱱᱟ᱾ ᱟᱪᱪᱷᱟ, ᱟᱨ ᱢᱤᱫᱴᱮᱱ ᱠᱟᱛᱷᱟ ᱟᱹᱰᱤ ᱤᱢᱯᱚᱨᱴᱮᱱᱴ, ᱞᱟᱦᱟᱛᱮ ᱟᱵᱚᱨᱮᱱ ᱜᱩᱨᱩ ᱠᱟᱢᱨᱩ ᱠᱚ ᱛᱟᱦᱮᱸ ᱠᱟᱱᱟ, ᱱᱤᱛᱚᱜ ᱟᱭᱳ ᱦᱚᱲ ᱜᱩᱨᱩ ᱠᱚ ᱵᱮᱱᱟᱜ ᱠᱟᱱᱟ, ᱱᱤᱭᱟᱹ ᱪᱮᱫ ᱞᱮᱠᱟᱢ ᱧᱮᱞ ᱧᱟᱢ ᱮᱫᱟ? ᱜᱩᱨᱩ ᱫᱚ ᱮᱱᱟᱱ ᱥᱮᱫᱟᱭ ᱡᱩᱜᱽ ᱨᱮᱫᱚ ᱟᱵᱚ ᱥᱟᱱᱛᱟᱲᱟᱜ, ᱥᱟᱱᱛᱟᱲ ᱡᱟᱹᱛ ᱩᱱᱟᱹᱜ ᱰᱮᱵᱷᱞᱚᱯᱢᱮᱱᱴ ᱵᱟᱵᱚ ᱦᱩᱫᱤᱥ ᱠᱟᱫ ᱛᱟᱦᱮᱱᱟ, ᱵᱤᱠᱥᱤᱛ ᱵᱟᱵᱚ ᱛᱟᱦᱮᱸ ᱠᱟᱱᱟ᱾ ᱦᱮᱸ᱾ ᱟᱨ ᱚᱱᱟ ᱤᱭᱟᱹᱛᱮ ᱩᱱ ᱡᱚᱠᱷᱟᱡ ᱫᱚ ᱟᱭᱳ ᱦᱚᱲ ᱫᱚ ᱫᱟᱵᱟᱣ ᱨᱮᱵᱚ ᱫᱚᱦᱚ ᱠᱮᱫ ᱠᱚᱣᱟ᱾ ᱟᱪᱪᱷᱟ᱾ ᱟᱵᱚ ᱵᱟᱨᱟᱵᱟᱨᱤ ᱵᱟᱵᱚ ᱫᱚᱦᱚ ᱞᱮᱫ ᱠᱚᱣᱟ᱾ ᱦᱮᱸ᱾ ᱟᱨ ᱱᱤᱛᱚᱜ ᱫᱚ ᱵᱤᱠᱥᱤᱛ ᱮᱱᱟ, ᱦᱮᱸ᱾ ᱡᱩᱜᱽ ᱯᱷᱮᱨᱟᱣ ᱮᱱᱟ᱾ ᱟᱨ ᱚᱱᱟ ᱤᱭᱟᱹᱛᱮ ᱥᱮᱫᱟᱭ ᱠᱷᱚᱡ ᱱᱤᱛ ᱦᱟᱹᱵᱤᱡ ᱛᱷᱚᱲᱟ ᱯᱷᱮᱨᱟᱣ ᱮᱱᱛᱮ ᱵᱚᱸᱜᱟ ᱵᱩᱨᱩ ᱪᱮᱫ ᱞᱮᱠᱟ ᱡᱟᱦᱮᱨ ᱮᱨᱟ ᱜᱚᱸᱥᱟᱭ ᱮᱨᱟ, ᱦᱮᱸ᱾ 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 ᱞᱟᱦᱟᱨᱮ ᱡᱟᱦᱮᱨ ᱮᱨᱟ ᱠᱚ ᱧᱩᱢᱤ ᱠᱟᱱᱟ᱾ ᱦᱮᱸ᱾ ᱡᱟᱦᱮᱨ ᱮᱨᱟ ᱫᱚ ᱟᱵᱚᱨᱮᱱ ᱜᱚᱜᱚ ᱠᱟᱱᱟ᱾ ᱦᱮᱸ᱾ ᱚᱱᱠᱟᱜᱮ ᱜᱚᱸᱥᱟᱭ ᱮᱨᱟ, ᱩᱱᱤ ᱦᱚᱸᱭ ᱟᱵᱚ ᱜᱚᱜᱚ ᱠᱟᱱᱟ, ᱜᱚᱜᱚ ᱵᱚᱸᱜᱟ ᱠᱟᱱᱟ᱾ ᱦᱮᱸ, ᱦᱮᱸ᱾ ᱩᱱᱠᱩ ᱢᱮᱱᱟᱜ ᱠᱚ ᱛᱩᱞᱩᱡ ᱟᱵᱚ ᱧᱮᱞ ᱧᱟᱢᱚᱜ ᱟᱵᱚᱨᱮᱱ ᱜᱚᱜᱚ ᱛᱟᱠᱚ ᱢᱤᱥᱨᱟ ᱛᱮᱠᱚ, ᱫᱤᱫᱤ ᱛᱮᱠᱚ, ᱩᱱᱠᱩ ᱫᱚᱵᱚᱱ ᱵᱮᱢᱟᱱᱚᱛᱮᱫ ᱠᱚ ᱛᱟᱦᱮᱸᱫᱼᱟ᱾ ᱦᱮᱸ, ᱦᱮᱸ᱾ ᱱᱤᱛᱚᱜ ᱫᱚ ᱚᱱᱟ ᱫᱚ ᱪᱟᱵᱟᱭᱮᱱᱟ᱾ ᱟᱪᱪᱷᱟ᱾ ᱟᱨ ᱚᱱᱟ ᱤᱭᱟᱹᱛᱮ ᱱᱤᱛᱚᱜ ᱩᱱᱠᱩ ᱟᱹᱛ ᱟᱥᱨᱚᱢ ᱵᱚᱱ ᱮᱢᱟᱫ ᱠᱚᱛᱮ ᱩᱱᱠᱩᱣᱟᱜ ᱱᱤᱛᱚᱜ ᱫᱚ ᱵᱤᱠᱟᱥ ᱦᱩᱭᱱᱟ ᱟᱨ ᱩᱱᱠᱩ ᱜᱮᱠᱚ ᱞᱟᱦᱟᱭᱮᱱᱟ ᱱᱤᱛᱚᱜ ᱫᱚ᱾ ᱟᱪᱪᱷᱟ, ᱟᱵᱚ ᱠᱚᱵᱚ ᱛᱟᱭᱚᱢᱚᱜ ᱠᱟᱱᱟ᱾ ᱟᱹᱰᱤ ᱵᱟᱹᱲᱤᱡ ᱠᱟᱛᱷᱟᱢ ᱨᱚᱲ ᱠᱮᱫᱟ᱾ ᱢᱤᱫᱴᱮᱱ ᱵᱚᱞᱮ ᱱᱤᱭᱟᱹ ᱠᱟᱱᱟ, ᱵᱚᱞᱮ ᱦᱤᱱᱫᱩ ᱤᱭᱟᱹ ᱵᱚᱞᱮ ᱫᱷᱚᱨᱚᱢ ᱨᱮᱠᱚ ᱵᱚᱸᱜᱟ ᱤᱭᱟᱹ ᱜᱩᱨᱩ ᱠᱚ ᱵᱮᱱᱟᱜ ᱠᱟᱱᱟ ᱦᱤᱱᱫᱩ ᱫᱷᱚᱨᱚᱢ ᱠᱷᱚᱡ᱾ ᱵᱟᱝ, ᱦᱤᱱᱫᱩ ᱫᱷᱚᱨᱚᱢ ᱠᱷᱚᱡ ᱫᱚ ᱵᱟᱝ᱾ ᱡᱮᱛᱱᱟᱢ ᱧᱮᱞ ᱠᱚᱣᱟ ᱥᱟᱫᱟ ᱫᱷᱚᱨᱚᱢ ᱠᱚ ᱞᱟᱹᱭ, ᱥᱟᱫᱟ ᱫᱷᱚᱨᱚᱢ ᱠᱚ ᱢᱮᱛᱟᱜᱼᱟ ᱛᱚ᱾ ᱦᱮᱸ᱾ ᱟᱞᱮ ᱫᱚ ᱥᱟᱫᱟ ᱦᱚᱲ ᱠᱟᱱᱟ᱾ ᱦᱮᱸ᱾ ᱩᱱᱠᱩ ᱠᱚ ᱢᱮᱱᱟ ᱢᱤᱫᱴᱮᱱ ᱵᱚᱞᱮ ᱟᱭᱳ ᱦᱚᱲ ᱡᱮᱛᱟ ᱜᱩᱨᱩ ᱠᱚ ᱵᱮᱱᱟᱜ ᱠᱟᱱᱟ᱾ ᱟᱨ ᱦᱤᱱᱫᱩ ᱫᱷᱚᱨᱚᱢ ᱞᱮᱠᱟᱛᱮ᱾ ᱵᱟᱝ, ᱚᱱᱟ ᱫᱚ ᱴᱷᱤᱠ ᱜᱮᱭᱟ, ᱦᱤᱱᱫᱩ ᱫᱷᱚᱨᱚᱢ ᱞᱮᱠᱟᱛᱮ᱾ ᱦᱮᱸ᱾ ᱟᱫᱚ ᱫᱷᱚᱨᱚᱢ ᱫᱚ ᱱᱚᱰᱮ ᱥᱟᱱᱛᱟᱞ ᱯᱟᱨᱜᱟᱱᱟ ᱨᱮ ᱭᱟ ᱵᱷᱟᱨᱚᱛ ᱨᱮ, ᱵᱷᱟᱨᱚᱛ ᱨᱮ ᱛᱤᱱᱟᱹᱜ ᱥᱟᱱᱛᱟᱞ ᱢᱮᱱᱟᱜ ᱵᱚᱱᱟ ᱟᱨ ᱟᱹᱫᱤᱵᱟᱹᱥᱤ ᱛᱤᱱᱟᱹᱜ ᱵᱚᱱᱟ, ᱦᱤᱱᱫᱩ ᱫᱷᱚᱨᱚᱢ ᱟᱨ ᱟᱵᱚᱣᱟᱜ ᱵᱤᱫᱤᱱ ᱫᱷᱚᱨᱚᱢ ᱛᱩᱞᱩᱡ ᱟᱹᱰᱤ ᱯᱟᱱᱛᱮ ᱜᱮᱭᱟ, ᱦᱮᱸ᱾ ᱡᱩᱨᱤ ᱜᱮᱭᱟ᱾ ᱡᱩᱨᱤ ᱜᱮᱭᱟ᱾ ᱦᱮᱸ, ᱟᱨ ᱩᱱᱠᱩ ᱦᱚᱸ ᱟᱵᱚ ᱟᱠᱚᱨᱮᱱ ᱵᱟᱹᱦᱩ ᱠᱩᱲᱤ ᱠᱚ ᱥᱤᱸᱫᱩᱨᱮᱫ ᱠᱚᱣᱟ, ᱦᱮᱸ᱾ ᱟᱨ ᱟᱵᱚ ᱦᱚᱸ ᱟᱵᱚᱨᱮᱱ ᱵᱟᱹᱦᱩ ᱵᱚᱱ ᱥᱤᱸᱫᱩᱨᱮᱫ ᱠᱚᱣᱟ᱾ ᱦᱮᱸ᱾ ᱚᱱᱛᱚᱨ ᱫᱚ ᱤᱱᱟᱹᱜ ᱜᱮᱭᱟ, ᱩᱱᱠᱩ ᱫᱚ ᱢᱟᱰᱣᱟ ᱞᱟᱛᱟᱨ ᱨᱮ ᱟᱨ ᱟᱵᱚ ᱫᱚ ᱫᱟᱹᱣᱲᱟᱹ ᱨᱮ᱾ ᱦᱮᱸ, ᱦᱮᱸ᱾ ᱟᱨ ᱥᱤᱸᱫᱩᱨ ᱚᱠᱟ ᱵᱚᱱ ᱞᱟᱜᱟᱣ ᱮᱫᱟ, ᱦᱮᱸ᱾ ᱚᱱᱟ ᱫᱚ ᱡᱟᱦᱮᱨ ᱮᱨᱟᱣᱟᱜ ᱪᱤᱱᱦᱟᱹ ᱠᱟᱱᱟ᱾ ᱪᱤᱱᱦᱟᱹ ᱠᱟᱱᱟ᱾ ᱦᱳᱭ᱾ ᱦᱮᱸ᱾ ᱟᱨ ᱚᱠᱟ ᱫᱟᱹᱣᱲᱟᱹ ᱨᱮᱵᱚ ᱤᱭᱟᱹᱭᱮᱫ ᱠᱚᱣᱟ, ᱫᱩᱲᱩᱵ ᱠᱟᱛᱮ ᱵᱚ ᱟᱫᱮᱨᱮᱫ ᱠᱚᱣᱟ, ᱦᱮᱸ᱾ ᱩᱱᱤ ᱫᱚ ᱩᱱ ᱡᱚᱠᱷᱟᱡ ᱫᱚ, ᱩᱱ ᱦᱤᱞᱳᱜ ᱫᱚ ᱡᱟᱦᱮᱨ ᱮᱨᱟ ᱢᱮᱱᱛᱮ ᱵᱚ ᱟᱫᱮᱨ ᱫᱮᱭᱟ, ᱞᱚᱪᱷᱢᱤ ᱢᱟᱹᱭ ᱢᱮᱱᱛᱮ ᱵᱚ ᱟᱫᱮᱨ ᱫᱮᱭᱟ᱾ ᱟᱨ ᱩᱱᱟᱹᱜ ᱢᱚᱡᱽ ᱛᱮ ᱟᱛᱟᱝ ᱫᱟᱨᱟᱢ ᱠᱟᱛᱮ ᱩᱱᱤ ᱟᱵᱚ ᱚᱱᱟ ᱚᱲᱟᱜ ᱨᱮ, ᱚᱠᱟ ᱱᱟᱣᱟ ᱚᱲᱟᱜ ᱨᱮ ᱪᱟᱞᱟᱜ ᱠᱟᱱᱟ, ᱩᱱᱤ ᱟᱵᱚ ᱵᱟᱹᱦᱩ ᱠᱩᱲᱤ ᱞᱮᱠᱟ ᱵᱚ ᱟᱫᱮᱨ ᱫᱮᱭᱟ, ᱛᱟᱭᱚᱢ ᱛᱮ ᱩᱱᱤ ᱜᱮ ᱢᱟᱹᱞᱤᱠᱚᱜ ᱠᱟᱱᱟ᱾ ᱚᱱᱟ ᱤᱭᱟᱹᱛᱮ ᱱᱚᱣᱟ ᱯᱨᱚᱛᱷᱟ ᱥᱮᱫᱟᱭ ᱠᱷᱚᱱ ᱢᱮᱱᱟᱜ ᱛᱟᱵᱚᱱᱟ᱾ ᱟᱪᱪᱷᱟ᱾ ᱦᱳᱭ᱾ ᱢᱮᱱ ᱯᱚᱭᱮᱱᱴ ᱱᱤᱭᱟᱹ ᱟᱢ ᱴᱷᱮᱱ ᱥᱟᱣᱟᱞ ᱤᱧ ᱠᱩᱞᱤᱭᱮᱫᱟ, ᱵᱚᱞᱮ ᱦᱤᱱᱫᱩ ᱫᱷᱚᱨᱚᱢ ᱞᱮᱠᱟᱛᱮ ᱵᱚᱞᱮ ᱟᱵᱚ ᱥᱚᱢᱟᱡᱽ ᱨᱮᱱ ᱟᱭᱳ ᱦᱚᱲ ᱜᱩᱨᱩ ᱠᱚ ᱵᱮᱱᱟᱜ ᱠᱟᱱᱟ, ᱱᱤᱭᱟᱹ ᱟᱢᱟᱜ ᱪᱮᱫ ᱨᱟᱭ ᱠᱟᱱᱟ? ᱜᱩᱨᱩ ᱫᱚ, ᱚᱱᱟ ᱫᱚ ᱤᱧᱟᱹᱜ ᱫᱚ ᱱᱚᱣᱟ ᱠᱟᱱᱟ, ᱜᱩᱨᱩ ᱠᱚ ᱵᱮᱱᱟᱜ ᱠᱟᱱᱟ, ᱦᱮᱸ᱾ ᱚᱱᱟ ᱫᱚ ᱴᱷᱤᱠ ᱜᱮᱭᱟ᱾ ᱦᱮᱸ᱾ ᱩᱱᱠᱩ ᱴᱷᱮᱡ ᱜᱮ ᱪᱟᱸᱫᱚ ᱵᱚᱸᱜᱟ ᱡᱟᱹᱥᱛᱤ ᱚᱸᱰᱮ ᱠᱚ, ᱩᱱᱠᱩ ᱜᱮ ᱵᱷᱚᱠᱛᱤ ᱠᱚ ᱧᱟᱢ ᱮᱫᱟ᱾ ᱦᱮᱸ᱾ ᱟᱨ ᱵᱟᱵᱟ ᱦᱚᱲ ᱫᱚ ᱱᱤᱛᱚᱜ ᱫᱚ ᱦᱟᱺᱰᱤ ᱯᱟᱹᱣᱨᱟᱹ ᱧᱩ ᱠᱟᱛᱮ ᱦᱟᱱᱛᱮ ᱱᱟᱛᱮ ᱦᱟᱡᱟᱲ ᱵᱟᱲᱟᱭ ᱠᱟᱱᱟ᱾ ᱟᱨ ᱩᱱᱠᱩ ᱵᱟᱵᱟ ᱦᱚᱲᱟᱜ ᱞᱟᱯᱚᱨᱣᱟᱦᱤ ᱠᱟᱨᱚᱱ ᱛᱮᱜᱮ ᱟᱭᱳ ᱦᱚᱲ ᱮᱴᱟᱜ ᱥᱮᱫ ᱠᱚ ᱞᱮᱸᱡᱮᱫᱚᱜ ᱠᱟᱱᱟ᱾ ᱚᱠᱟ ᱱᱤᱛᱚᱜ ᱠᱚ ᱜᱩᱨᱩ ᱠᱚ ᱵᱮᱱᱟᱜ ᱠᱟᱱᱟ, ᱦᱮᱸ, ᱩᱱᱠᱩ ᱫᱚ ᱵᱷᱚᱠᱛᱤ ᱜᱩᱨᱩ ᱠᱟᱱᱟ ᱠᱚ᱾ ᱟᱪᱪᱷᱟ᱾ ᱱᱩᱠᱩ ᱫᱚ ᱵᱚᱞᱮ ᱡᱟᱦᱟᱱ ᱢᱟᱱᱛᱟᱨ ᱜᱩᱨᱩ ᱫᱚᱠᱚ ᱵᱟᱝ ᱠᱟᱱᱟ, ᱵᱟᱠᱚ ᱵᱟᱲᱟᱭᱟ ᱢᱟᱱᱛᱟᱨ ᱫᱚ᱾ ᱟᱨ ᱠᱟᱹᱢᱨᱩ ᱜᱩᱨᱩ ᱨᱮᱫᱚ ᱩᱱᱠᱩ ᱫᱚ ᱢᱟᱱᱛᱟᱨ ᱠᱚ ᱵᱟᱲᱟᱭ ᱠᱟᱱ ᱛᱟᱦᱮᱸᱜᱼᱟ᱾ ᱦᱮᱸ, ᱟᱫᱚ ᱚᱱᱟ ᱢᱟᱱᱛᱟᱨ ᱛᱤᱱᱟᱹᱜ ᱠᱚ ᱵᱟᱲᱟᱭ ᱠᱟᱱ ᱛᱟᱦᱮᱱᱟ, ᱤᱱᱟᱹ ᱠᱟᱛᱮ ᱡᱟᱹᱲᱤ ᱵᱩᱴᱤ ᱛᱤᱱᱟᱹᱜ ᱠᱚ ᱵᱟᱲᱟᱭ ᱠᱟᱱ ᱛᱟᱦᱮᱱᱟ, ᱩᱱᱠᱩ ᱫᱚ ᱠᱟᱹᱢᱨᱩ ᱜᱩᱨᱩ ᱛᱷᱟᱠ ᱨᱮᱠᱚ ᱯᱟᱲᱟᱣ ᱮᱱᱟ᱾ ᱦᱮᱸ᱾ ᱟᱨ ᱱᱩᱠᱩ ᱫᱚ ᱱᱚᱣᱟ ᱠᱚ ᱚᱠᱟ ᱠᱚ ᱡᱟᱨᱣᱟᱭᱮᱫ ᱠᱚᱣᱟ, ᱦᱮᱸ᱾ ᱱᱚᱣᱟ ᱫᱚ ᱢᱤᱫ ᱞᱮᱠᱟᱱ ᱵᱷᱚᱠᱛᱤ ᱠᱟᱱ ᱛᱟᱠᱚᱣᱟ᱾ ᱟᱠᱚᱨᱮᱱ ᱪᱮᱞᱟ ᱠᱚ ᱟᱫᱮᱨᱮᱫ ᱠᱚᱣᱟ ᱟᱨ ᱢᱤᱫᱴᱟᱝ ᱯᱚᱭᱥᱟ ᱞᱩᱴᱩᱡ ᱠᱚ ᱜᱩᱨᱩ ᱠᱟᱱᱟ ᱠᱚ᱾ ᱱᱩᱠᱩ ᱫᱚ ᱵᱟᱥᱛᱤᱠ ᱫᱚᱠᱚ ᱵᱟᱝ ᱠᱟᱱᱟ᱾ ᱟᱪᱪᱷᱟ᱾ ᱟᱨ ᱥᱤᱠᱷᱟᱹᱣᱱᱟ ᱦᱚᱸ ᱵᱟᱠᱚ ᱮᱢᱟ ᱠᱚ ᱠᱟᱱᱟ᱾ ᱟᱠᱚ ᱴᱷᱮᱡ ᱛᱤᱱᱟᱹᱜ ᱠᱚ ᱦᱤᱡᱩᱜ ᱠᱟᱱᱟ ᱚᱸᱰᱮ, ᱦᱮᱸ᱾ ᱵᱟᱵᱟ ᱦᱚᱲ ᱠᱚ, ᱟᱭᱳ ᱦᱚᱲ ᱠᱚ, ᱩᱱᱠᱩ ᱫᱚ ᱫᱩᱠ ᱛᱟᱠᱞᱤᱯ ᱱᱤᱭᱮ ᱠᱚ ᱦᱤᱡᱩᱜ ᱠᱟᱱᱟ᱾ ᱦᱮᱸ, ᱦᱮᱸ᱾ ᱟᱨ ᱚᱱᱟ ᱢᱤᱫ ᱜᱷᱟᱹᱲᱤ ᱞᱟᱹᱜᱤᱫ ᱠᱚ ᱥᱟᱢᱵᱲᱟᱣᱮᱫ ᱠᱚᱣᱟ᱾ ᱦᱮᱸ᱾ ᱦᱮᱸ, ᱟᱨ ᱚᱱᱟ ᱠᱚ ᱟᱠᱚᱣᱟᱜ ᱡᱷᱟᱲ ᱛᱮ ᱥᱮᱨᱮᱧ ᱛᱮᱠᱚ ᱛᱷᱚᱲᱟ ᱠᱚ ᱯᱟᱹᱛᱭᱟᱹᱣ ᱦᱚᱪᱚᱭᱮᱫ ᱠᱚᱣᱟ, ᱚᱱᱟ ᱛᱮᱠᱚ ᱦᱤᱡᱩᱜ ᱠᱟᱱᱟ᱾ ᱦᱮᱸ᱾ ᱢᱮᱱᱠᱷᱟᱱ ᱵᱟᱥᱛᱚᱵᱤᱠ ᱥᱩᱠ ᱫᱚ ᱩᱱᱠᱩ ᱦᱚᱸ ᱵᱟᱠᱚ ᱮᱢ ᱫᱟᱲᱮᱭᱟᱠᱚ ᱠᱟᱱᱟ᱾ ᱵᱟᱥᱛᱚᱵᱤᱠ ᱥᱩᱠ ᱫᱚ ᱯᱟᱹᱦᱤᱞ ᱠᱟᱹᱢᱨᱩ ᱜᱩᱨᱩ ᱚᱠᱟᱭ ᱛᱟᱦᱮᱸ ᱠᱟᱱᱟ, ᱦᱮᱸ᱾ ᱵᱚᱞᱮ ᱨᱟᱱ ᱢᱩᱨᱜᱟᱹᱱ ᱦᱚᱸᱭ ᱪᱟᱞᱟᱣᱮᱫ ᱛᱟᱦᱮᱱᱟ, ᱵᱟᱠᱷᱮᱬ ᱦᱚᱸᱭ ᱪᱟᱞᱟᱜ ᱛᱟᱦᱮᱱᱟ, ᱟᱨ ᱢᱟᱱᱛᱟᱨ ᱦᱚᱸᱭ ᱪᱟᱞᱟᱜ ᱠᱟᱱ ᱛᱟᱦᱮᱱᱟ ᱩᱱ ᱡᱚᱠᱷᱟᱡ ᱫᱚ᱾ ᱟᱨ ᱩᱱ ᱡᱚᱠᱷᱟᱡ ᱫᱚ ᱩᱱᱤ ᱠᱟᱹᱢᱨᱩ ᱜᱩᱨᱩᱣᱟᱜ ᱜᱮ ᱛᱟᱦᱮᱸ ᱠᱟᱱᱟ ᱢᱟᱱᱛᱟᱨ ᱫᱚ᱾ ᱟᱪᱪᱷᱟ᱾ ᱦᱮᱸ, ᱦᱮᱸ᱾ ᱡᱮᱞᱮᱠᱟᱢ ᱨᱚᱲ ᱠᱮᱭᱟ, "ᱡᱮ ᱡᱟᱴᱟ, ᱡᱮ ᱢᱚᱨᱚᱱ, ᱥᱤᱫ ᱜᱩᱨᱩ ᱠᱟ ᱵᱟᱱᱫᱟᱱ, ᱯᱟᱸᱪ ᱡᱩᱛᱮ ᱯᱚᱨᱢᱮᱥᱣᱚᱨ ᱫᱚᱦᱟᱭ, ᱜᱩᱨᱩ ᱜᱟᱹᱣᱨᱟᱹ ᱯᱟᱨᱵᱚᱛᱤ, ᱯᱟᱸᱪ ᱵᱚᱦᱤᱱ ᱠᱟ ᱵᱤᱥᱟᱹᱦᱟᱹᱨᱤ ᱢᱟᱭ ᱫᱚᱦᱟᱭ᱾" ᱱᱩᱠᱩ ᱫᱚ ᱚᱠᱚᱭ ᱠᱚ ᱵᱚᱸᱜᱟ ᱠᱚ ᱧᱩᱢ ᱮᱱᱟ? ᱩᱱᱠᱩ ᱚᱠᱟ ᱟᱢᱮᱢ ᱢᱮᱱ ᱠᱮᱫ ᱱᱩᱠᱩ ᱫᱚᱠᱚ ᱦᱤᱱᱫᱩ ᱵᱚᱸᱜᱟ ᱠᱟᱱᱟ? ᱦᱮᱸ᱾ ᱵᱟᱝ, ᱩᱱᱠᱩ ᱦᱤᱱᱫᱩ ᱵᱚᱸᱜᱟ ᱟᱨ ᱥᱟᱱᱛᱟᱞ ᱵᱤᱫᱤᱱ ᱵᱚᱸᱜᱟ, ᱦᱮᱸ᱾ ᱱᱩᱠᱩ ᱫᱚᱠᱚ ᱢᱤᱫ ᱜᱮᱭᱟ᱾ ᱡᱮᱞᱮᱠᱟ ᱟᱵᱚ ᱵᱚ ᱢᱮᱱᱫᱟ, ᱵᱚᱞᱮ ᱤᱥᱟᱹᱭ, ᱢᱮᱱᱫᱟ ᱠᱚ ᱤᱥᱟᱹᱭ ᱮᱱᱟ ᱠᱚ᱾ ᱦᱮᱸ, ᱦᱮᱸ᱾ ᱟᱫᱚ ᱩᱱᱠᱩ ᱫᱚ ᱤᱵᱨᱟᱦᱤᱢ ᱠᱷᱚᱡ ᱠᱚ ᱦᱩᱭ ᱟᱠᱟᱱᱟ᱾ ᱟᱪᱪᱷᱟ᱾ ᱤᱵᱨᱟᱦᱤᱢ ᱨᱮᱱ ᱵᱚᱸᱥ ᱠᱟᱱᱟ ᱠᱚ᱾ ᱦᱮᱸ᱾ ᱩᱱᱤ ᱢᱚᱦᱚᱢᱢᱚᱫᱽ ᱥᱟᱦᱮᱵᱽ ᱦᱚᱸ ᱟᱨ ᱩᱱᱤ ᱡᱤᱥᱩ ᱦᱚᱸ᱾ ᱦᱮᱸ᱾ ᱩᱱᱠᱩ ᱫᱚ ᱩᱱᱠᱩ ᱛᱩᱞᱩᱡ ᱯᱟᱱᱛᱮ ᱛᱟᱠᱚ ᱢᱮᱱᱟᱜ ᱛᱟᱠᱚᱣᱟ᱾ ᱟᱪᱪᱷᱟ᱾ ᱟᱨ ᱟᱵᱚ ᱫᱚ ᱱᱚᱰᱮᱱᱟᱜ ᱛᱩᱞᱩᱡ ᱢᱮᱱᱟᱜ ᱛᱟᱵᱚᱱᱟ ᱯᱟᱱᱛᱮ ᱵᱷᱟᱨᱚᱛ ᱨᱮᱫᱚ᱾ ᱵᱷᱟᱨᱚᱛ ᱨᱮᱜᱮ᱾ ᱦᱮᱸ, ᱟᱨ ᱥᱟᱱᱟᱢ ᱠᱷᱚᱡ ᱢᱟᱲᱟᱝ ᱨᱮᱫᱚ ᱟᱵᱚ ᱦᱚᱲ ᱜᱮᱵᱚᱱ ᱛᱟᱦᱮᱸ ᱠᱟᱱᱟ, ᱟᱵᱚ ᱦᱚᱲᱟᱜ ᱜᱮᱠᱚ ᱯᱟᱸᱡᱟ ᱟᱠᱟᱫᱟ᱾ ᱟᱪᱪᱷᱟ᱾ ᱩᱱᱠᱩ ᱫᱤᱠᱩ ᱫᱚ᱾ ᱟᱪᱪᱷᱟ᱾ ᱦᱮᱸ, ᱢᱚᱦᱮᱱᱡᱳᱫᱚᱲᱳ ᱨᱮ ᱟᱨ ᱥᱮ ᱚᱸᱰᱮ ᱚᱠᱟ ᱢᱮᱱᱟᱜᱼᱟ ᱟᱯᱷᱜᱟᱱᱤᱥᱛᱟᱱ ᱨᱮ, ᱚᱸᱰᱮ ᱫᱚ ᱟᱵᱚ ᱜᱮᱵᱚ ᱛᱟᱦᱮᱸ ᱠᱟᱱᱟ᱾ ᱭᱟᱱᱤ ᱠᱤ ᱩᱱᱠᱩ ᱚᱸᱰᱮ ᱠᱚ ᱟᱵᱚ ᱠᱚ ᱞᱟᱜᱟ ᱠᱮᱫᱟ, ᱩᱱᱠᱩ ᱡᱟᱫᱟ ᱠᱚ ᱰᱮᱵᱷᱞᱚᱯ ᱪᱟᱞᱟᱣ, ᱰᱮᱵᱷᱞᱚᱯ ᱠᱮᱫᱟ᱾ ᱚᱱᱟ ᱨᱮᱱᱟᱜ ᱩᱫᱟᱦᱚᱨᱚᱱ ᱤᱧ ᱞᱟᱹᱭᱟᱢ ᱠᱟᱱᱟ᱾ ᱦᱮᱸ, ᱦᱮᱸ᱾ ᱚᱱᱟ ᱨᱮᱭᱟᱜ ᱩᱫᱟᱦᱚᱨᱚᱱ᱾ ᱦᱮᱸ᱾ ᱱᱚᱰᱮ ᱥᱟᱱᱛᱟᱞ ᱯᱟᱨᱜᱟᱱᱟ ᱨᱮ ᱛᱤᱨᱮ ᱡᱩᱢᱤ ᱵᱚ ᱵᱮᱱᱟᱣ ᱤᱫᱤᱭᱮᱫ ᱛᱟᱦᱮᱱᱟ, ᱦᱮᱸ, ᱦᱮᱸ᱾ ᱟᱨ ᱡᱩᱢᱤ ᱵᱚ ᱵᱮᱱᱟᱣ ᱠᱮᱫᱟ, ᱛᱚᱵᱮ ᱚᱱᱛᱮ ᱠᱷᱚᱡ ᱫᱤᱠᱩ ᱠᱚ ᱦᱮᱡ ᱮᱱᱟ, ᱥᱟᱱᱛᱟᱣᱮᱫ ᱵᱚ ᱛᱟᱦᱮᱸ ᱟᱠᱚ᱾ ᱟᱫᱚ ᱵᱚ ᱫᱩᱨ ᱱᱚᱰᱮ ᱫᱚ ᱵᱟᱵᱚᱱ, ᱫᱮᱞᱟ ᱦᱟᱱᱛᱮ ᱨᱮᱵᱚ ᱵᱮᱱᱟᱣᱟ᱾ ᱚᱱᱛᱮ ᱨᱮ ᱟᱨᱦᱚᱸ ᱵᱮᱱᱟᱣ ᱠᱮᱫᱟ᱾ ᱟᱨᱦᱚᱸ ᱚᱱᱛᱮ ᱨᱮ ᱟᱨᱦᱚᱸ ᱠᱚ ᱠᱚᱪᱚᱞᱚᱱ ᱠᱮᱫ ᱵᱚᱱᱟ᱾ ᱦᱮᱸ᱾ ᱚᱸᱰᱮ ᱟᱨᱦᱚᱸ ᱠᱚ ᱵᱟᱹᱜᱤᱭᱟᱫ ᱵᱚᱱᱟ᱾ ᱦᱮᱸ᱾ ᱢᱟᱨᱢᱟᱱᱰᱤ ᱵᱚ ᱵᱟᱹᱜᱤᱭᱟᱫᱟ᱾ ᱦᱮᱸ᱾ ᱚᱱᱠᱟ ᱜᱮ ᱱᱚᱣᱟ ᱠᱚᱨᱮ ᱛᱤᱱᱟᱹᱜ ᱡᱩᱢᱤ ᱵᱮᱱᱟᱣ ᱠᱟᱱᱟ, ᱦᱮᱸ᱾ ᱤᱧᱟᱹᱜ ᱢᱮᱱ ᱫᱚ ᱵᱷᱟᱨᱚᱛ ᱨᱮ ᱛᱤᱱᱟᱹᱜ ᱡᱩᱢᱤ ᱵᱮᱱᱟᱣ ᱠᱟᱱᱟ, ᱚᱱᱟ ᱫᱚ ᱟᱹᱫᱤᱵᱟᱹᱥᱤ ᱠᱚ ᱵᱮᱱᱟᱣ ᱠᱟᱫᱟ᱾ ᱟᱨ ᱛᱟᱭᱚᱢ ᱛᱮ ᱩᱱᱠᱩ ᱫᱚ ᱟᱠᱚ ᱜᱮ ᱡᱟᱢᱤᱱᱫᱟᱨ ᱠᱚ, ᱟᱵᱚ ᱠᱚ ᱞᱟᱜᱟ ᱠᱮᱫ ᱵᱚᱱᱟ᱾ ᱦᱮᱸ᱾ ᱟᱨ ᱡᱟᱢᱤᱱᱫᱟᱨᱤ ᱯᱨᱚᱛᱷᱟ ᱚᱱᱟ ᱦᱩᱭᱱᱟ᱾ ᱩᱱᱠᱩ ᱴᱷᱮᱡ ᱤᱭᱟᱹ ᱛᱟᱦᱮᱸ ᱠᱟᱱᱟ, ᱥᱚᱠᱛᱤ ᱛᱟᱦᱮᱸ ᱠᱟᱱᱟ, ᱡᱟᱱᱟᱢ ᱩᱱᱠᱩ ᱴᱷᱮᱡ ᱥᱚᱨᱠᱟᱨ ᱨᱮ ᱛᱟᱦᱮᱸ ᱠᱟᱱᱟ᱾ ᱟᱫᱚ ᱡᱟᱢᱤᱱᱫᱟᱨ ᱮ ᱠᱟᱦᱞᱟᱣᱱᱟ, ᱢᱮᱱᱠᱷᱟᱱ ᱵᱟᱥᱛᱟᱨ ᱨᱮ ᱡᱩᱢᱤ ᱫᱚ ᱟᱵᱚ ᱵᱚᱱ ᱵᱮᱱᱟᱣ ᱠᱟᱫᱟ᱾ ᱟᱨ ᱱᱚᱰᱮ ᱦᱚᱸ ᱚᱱᱠᱟ ᱜᱮ, ᱩᱱ ᱡᱚᱠᱷᱟᱡ ᱫᱚ ᱢᱟᱱᱣᱟ ᱵᱟᱠᱚ ᱥᱟᱸᱜᱮ ᱟᱠᱟᱱ ᱛᱟᱦᱮᱱᱟ, ᱠᱚᱢ ᱜᱮᱠᱚ ᱛᱟᱦᱮᱸ ᱠᱟᱱᱟ᱾ ᱟᱨ ᱡᱟᱦᱟᱸ ᱛᱮᱜᱮ ᱵᱚ ᱪᱟᱞᱟᱜ ᱠᱟᱱ ᱛᱟᱦᱮᱱᱟ, ᱚᱸᱰᱮ ᱟᱵᱚ ᱜᱮ ᱡᱩᱢᱤ ᱵᱮᱱᱟᱣ ᱠᱟᱛᱮᱫ ᱟᱵᱚ ᱵᱚ ᱪᱟᱥᱟᱜ ᱠᱟᱱ ᱛᱟᱦᱮᱱᱟ᱾ ᱟᱨ ᱱᱚᱰᱮ ᱦᱚᱸ ᱚᱱᱠᱟ ᱜᱮ, ᱚᱱᱠᱟ ᱪᱟᱥᱟ ᱪᱟᱥᱟ ᱛᱮ ᱟᱵᱚ ᱫᱚᱵᱚ ᱪᱟᱞᱟᱣ ᱤᱫᱤᱭᱮᱱᱟ, ᱟᱨ ᱫᱤᱠᱩ ᱫᱚᱠᱚ ᱦᱟᱛᱟᱣ ᱤᱫᱤ ᱠᱮᱫᱟ᱾ ᱚᱱᱟ ᱨᱮᱭᱟᱜ ᱩᱫᱟᱦᱚᱨᱚᱱ ᱤᱧ ᱞᱟᱹᱭᱟᱢ ᱠᱟᱱᱟ᱾ ᱫᱩᱢᱠᱟ ᱴᱟᱣᱩᱱ ᱨᱮ ᱧᱮᱞ ᱢᱮ, ᱵᱷᱟᱜᱚᱞᱯᱩᱨ ᱨᱮ ᱧᱮᱞ ᱢᱮ, ᱦᱮᱸ᱾ ᱛᱤᱞᱠᱟ ᱢᱟᱹᱡᱷᱤ ᱮᱞᱟᱠᱟ ᱟᱰᱮ ᱯᱟᱥᱮ ᱫᱚ ᱮᱠᱮᱱ ᱦᱚᱲᱟᱜ ᱡᱩᱢᱤ ᱛᱟᱦᱮᱸ ᱠᱟᱱᱟ᱾ ᱟᱪᱪᱷᱟ᱾ ᱫᱩᱢᱠᱟ ᱨᱮᱦᱚᱸ ᱧᱮᱞ ᱢᱮ, ᱚᱱᱟ ᱠᱚᱨᱮ ᱱᱤᱛᱚᱜ ᱦᱚᱲᱟᱜ ᱡᱩᱢᱤ ᱛᱟᱦᱮᱸ ᱠᱟᱱᱟ᱾ ᱡᱟᱦᱟᱸ ᱡᱟᱦᱟᱸ ᱜᱮ ᱱᱟᱜᱟᱨ ᱢᱮᱱᱟᱜᱼᱟ, ᱚᱱᱟ ᱴᱟᱣᱩᱱ ᱭᱟ ᱱᱟᱜᱟᱨ ᱵᱟᱡᱟᱨ ᱟᱨ ᱵᱮᱲᱦᱟᱭ ᱛᱮ 10 ᱠᱤᱞᱳᱢᱤᱴᱟᱨ, 15 ᱠᱤᱞᱳᱢᱤᱴᱟᱨ ᱱᱤᱛᱚᱜ ᱠᱚ ᱫᱚᱠᱷᱚᱞ ᱤᱫᱤᱭᱮᱫᱟ᱾ ᱟᱫᱚ ᱟᱵᱚ ᱵᱚ ᱪᱟᱵᱟᱭᱮᱱᱟ᱾ ᱦᱮᱸ᱾ ᱟᱫᱚ ᱡᱟᱦᱟᱸ ᱛᱤᱥ ᱫᱚᱠᱚ ᱢᱮᱱᱟ, "ᱦᱚᱸ, ᱱᱩᱠᱩ ᱫᱤᱠᱩᱣᱟᱜ ᱠᱟᱱᱟ ᱭᱟ᱾" ᱵᱟᱥᱛᱟᱨ ᱫᱚ ᱟᱵᱚ ᱵᱚ ᱵᱮᱱᱟᱣ ᱠᱟᱫᱟ᱾ ᱪᱟᱦᱮ ᱴᱟᱠᱟ ᱛᱮᱠᱚ ᱮᱲᱮᱭᱮᱫ ᱵᱚᱱ, ᱪᱟᱦᱮ ᱟᱵᱚ ᱵᱚᱱ ᱟᱹᱠᱷᱨᱤᱧᱮᱫ ᱠᱟᱱ, ᱪᱮᱫ ᱞᱮᱠᱟᱛᱮ ᱮᱱᱦᱚᱸ ᱵᱚᱱ ᱫᱚᱠᱷᱚᱞ ᱦᱚᱪᱚᱭᱮᱫ ᱠᱚᱣᱟ᱾ ᱟᱵᱚᱣᱟᱜ ᱨᱤᱣᱟᱹᱪᱤᱭᱟᱹ ᱠᱟᱱᱟ ᱚᱱᱟ ᱫᱚ᱾ ᱱᱤᱭᱟᱹ ᱡᱤᱛᱱᱟ ᱵᱷᱤ ᱱᱤᱭᱟᱹ ᱵᱤᱦᱟᱨ ᱨᱮ ᱥᱮ ᱡᱷᱟᱲᱠᱷᱚᱸᱰ ᱨᱮ, ᱦᱮᱸ᱾ ᱥᱮ ᱱᱤᱭᱟᱹ ᱵᱷᱟᱨᱚᱛ ᱫᱤᱥᱚᱢ ᱨᱮ, ᱦᱮᱸ᱾ ᱡᱚ ᱚᱛ ᱢᱮᱱᱟᱜᱼᱟ, ᱚᱱᱟ, ᱦᱮᱸ᱾ ᱟᱹᱫᱤᱵᱟᱹᱥᱤᱭᱟᱜ ᱠᱟᱱᱟ᱾ ᱟᱹᱫᱤᱵᱟᱹᱥᱤᱭᱟᱜ ᱠᱟᱱᱟ᱾ ᱟᱨ ᱩᱱᱠᱩ ᱠᱚ ᱵᱮᱱᱟᱣ ᱠᱟᱫᱟ᱾ ᱟᱸᱡᱚᱢ ᱠᱮᱫᱟ ᱯᱮ? ᱟᱨ ᱥᱩᱯᱨᱤᱢ ᱠᱳᱨᱴ ᱦᱚᱸ ᱥᱮ ᱦᱟᱭ ᱠᱳᱨᱴ ᱦᱚᱸ ᱚᱱᱟᱭ ᱢᱮᱱ ᱠᱟᱫᱟ᱾ ᱵᱚᱞᱮ ᱛᱤᱱᱟᱹᱜ ᱱᱩᱠᱩ ᱠᱚ ᱢᱮᱱᱟᱜ ᱠᱚᱣᱟ ᱫᱤᱠᱩ ᱮᱱᱛᱮ ᱜᱟᱭᱨ ᱟᱹᱫᱤᱵᱟᱹᱥᱤ, ᱩᱱᱠᱩᱣᱟᱜ ᱫᱚ ᱡᱟᱢᱤᱱ ᱜᱮ ᱵᱟᱹᱱᱩᱜ ᱛᱟᱠᱚᱣᱟ᱾ ᱟᱨ ᱡᱟᱢᱤᱱ ᱵᱮᱱᱟᱣ ᱨᱮᱭᱟᱜ, ᱡᱩᱢᱤ ᱵᱮᱱᱟᱣ ᱨᱮᱭᱟᱜ ᱫᱚ ᱩᱱᱠᱩ ᱫᱚ ᱠᱟᱵᱷᱤ ᱵᱟᱠᱚ ᱠᱳᱥᱤᱥ ᱮᱫᱟ᱾ ᱟᱨ ᱡᱩᱢᱤ ᱵᱮᱱᱟᱣ ᱨᱮᱫᱚ ᱟᱵᱚ ᱵᱚ ᱠᱳᱥᱤᱥ ᱠᱮᱫᱟ, ᱟᱵᱚ ᱵᱚ ᱠᱩᱨᱩᱢᱩᱴᱩ ᱠᱮᱫᱟ᱾ ᱟᱹᱰᱤ ᱢᱮᱦᱱᱚᱛᱤᱭᱟᱱ ᱦᱚᱲ ᱠᱟᱱᱟ ᱠᱚ᱾ ᱟᱨ ᱚᱱᱟ ᱤᱭᱟᱹ ᱛᱮᱜᱮ ᱛᱤᱨᱮ ᱱᱚᱰᱮ ᱥᱟᱱᱛᱟᱞ ᱯᱟᱨᱜᱟᱱᱟ ᱵᱮᱱᱟᱜ ᱠᱟᱱ ᱛᱟᱦᱮᱱᱟ ᱠᱷᱮᱛ ᱠᱷᱟᱹᱨᱟᱹᱭ, ᱩᱱᱠᱩ ᱤᱝᱨᱮᱡᱽ ᱠᱚ ᱵᱟᱰᱟᱭ ᱠᱮᱫᱟ ᱵᱚᱞᱮ ᱱᱩᱠᱩ ᱦᱟᱡᱟᱨᱤᱵᱟᱜᱽ ᱟᱨ ᱯᱩᱨᱩᱞᱤᱭᱟᱹ, ᱥᱤᱝᱵᱷᱩᱢ, ᱢᱟᱱᱵᱷᱩᱢ ᱚᱱᱛᱮ ᱨᱮ ᱦᱚᱲ ᱢᱮᱱᱟᱜ ᱠᱚᱣᱟ, ᱩᱱᱠᱩ ᱫᱮᱵᱚ ᱵᱚᱸᱜᱟ ᱠᱚ᱾ ᱱᱚᱰᱮ ᱯᱟᱦᱟᱲᱤᱭᱟ ᱠᱚ ᱛᱟᱦᱮᱸ ᱠᱟᱱᱟ᱾ ᱦᱮᱸ᱾ ᱯᱟᱦᱟᱲᱤᱭᱟ ᱫᱚ ᱠᱷᱟᱹᱞᱤ ᱠᱩᱢᱵᱽᱲᱩ, ᱰᱟᱹᱠᱩ ᱤᱱᱟᱹ ᱠᱚ ᱠᱟᱹᱢᱤ ᱠᱟᱱ ᱛᱟᱦᱮᱸᱫ᱾ ᱯᱟᱦᱟᱲᱤᱭᱟ᱾ ᱯᱟᱦᱟᱲᱤᱭᱟ᱾ ᱦᱮᱸ᱾ ᱟᱨ ᱟᱵᱚ ᱦᱚᱲ ᱫᱚ ᱵᱚᱞᱮ ᱫᱟᱨᱮ ᱢᱟᱜ ᱵᱷᱤᱸᱫᱟᱹᱲ ᱠᱟᱛᱮ, ᱦᱮᱸ᱾ ᱠᱟᱨᱦᱟ ᱠᱟᱛᱮ, ᱴᱟᱺᱰᱤ ᱠᱮᱫᱟ ᱵᱚᱱ, ᱦᱮᱸ, ᱟᱨ ᱚᱱᱟ ᱮᱠᱫᱚᱢ ᱛᱷᱟᱹᱨᱤ ᱞᱮᱠᱟ ᱵᱚᱱ ᱵᱟᱨᱟᱵᱟᱹᱨᱤ ᱠᱮᱫᱟ ᱚᱛ, ᱟᱨ ᱚᱱᱟ ᱨᱮᱵᱚ ᱪᱟᱥᱟ ᱠᱮᱫᱟ, ᱮᱰᱮᱡ ᱟᱥᱮᱡ ᱛᱟᱥᱮᱡ ᱵᱚᱱ ᱟᱨᱡᱟᱣ ᱠᱮᱫᱟ᱾ ᱚᱱᱟ ᱧᱮᱞᱛᱮ ᱟᱫᱚ ᱫᱤᱠᱩ ᱫᱚᱠᱚ ᱢᱤᱞᱮ ᱢᱤᱞᱮ᱾ ᱟᱫᱚ ᱱᱚᱣᱟ ᱡᱩᱢᱤ ᱦᱚᱸ ᱪᱟᱵᱟ ᱠᱚᱜᱼᱟ ᱥᱟᱱᱛᱟᱞ ᱯᱟᱨᱜᱟᱱᱟ ᱨᱮᱦᱚᱸ᱾ ᱛᱤᱨᱮ ᱥᱤᱫᱟᱹ ᱠᱟᱹᱱᱦᱩ ᱠᱤᱱ ᱦᱩᱞ ᱠᱮᱫᱟ, ᱦᱩᱞ ᱛᱟᱭᱱᱚᱢ ᱟᱵᱚᱨᱮᱱ ᱦᱚᱲ ᱤᱝᱨᱮᱡᱽ ᱠᱚ ᱜᱚᱡ ᱠᱮᱫ ᱠᱚᱣᱟ ᱥᱮ ᱫᱤᱠᱩ ᱦᱚᱸ, ᱟᱫᱚ ᱥᱤᱫᱟᱹ ᱠᱟᱹᱱᱦᱩ ᱛᱟᱹᱠᱤᱱ ᱠᱚ ᱥᱟᱵ ᱠᱮᱫ ᱠᱤᱱᱟᱹ, ᱦᱮᱸ, ᱟᱨ ᱩᱱᱠᱩ ᱠᱚ ᱯᱟᱹᱥᱤ ᱠᱮᱫ ᱠᱤᱱᱟ᱾ ᱟᱫᱚ ᱛᱚᱵᱮ ᱩᱱᱤ ᱤᱝᱨᱮᱡᱽ ᱥᱚᱨᱠᱟᱨ ᱮ ᱦᱩᱫᱤᱥ ᱠᱮᱫᱟ, ᱥᱟᱱᱛᱟᱞ ᱱᱩᱱᱟᱹᱜ ᱥᱤᱫᱷᱟᱹ ᱥᱟᱯᱟᱴᱟ ᱦᱚᱲ ᱠᱟᱱᱟ ᱠᱚ ᱟᱨ ᱥᱟᱹᱨᱤ ᱥᱟᱪᱟᱭ ᱢᱚᱱᱟᱱ ᱦᱚᱲ ᱠᱟᱱᱟ ᱠᱚ, ᱱᱩᱠᱩ ᱫᱚ ᱮᱴᱟᱜ ᱦᱚᱲ ᱦᱚᱸ ᱵᱟᱠᱚ ᱡᱚᱴᱮᱫ ᱫᱟᱲᱮᱭᱟᱠᱚᱣᱟ᱾ ᱪᱤᱠᱟᱹᱛᱮ ᱱᱩᱠᱩ ᱩᱱᱟᱹᱜ ᱟᱸᱴ ᱠᱚ ᱮᱫᱽᱨᱮᱭᱮᱱᱟ? ᱟᱪᱪᱷᱟ, ᱪᱮᱫ ᱠᱟᱛᱷᱟ ᱠᱟᱱᱟ? ᱦᱮᱸ, ᱟᱹᱰᱤ ᱥᱟᱨᱦᱟᱣ᱾ ᱞᱟᱥᱴ ᱥᱟᱣᱟᱞ᱾ ᱦᱮᱸ᱾ ᱵᱚᱞᱮ ᱢᱟᱹᱡᱷᱤ ᱛᱷᱟᱱ ᱢᱤᱫᱴᱮᱱ ᱟᱛᱳ ᱨᱮ, ᱦᱮᱸ, ᱵᱟᱵᱟᱨ ᱜᱚᱴᱮᱡ ᱢᱟᱹᱡᱷᱤ ᱛᱷᱟᱱ ᱵᱮᱱᱟᱜ ᱠᱟᱱ ᱛᱟᱵᱚᱱᱟ᱾ ᱦᱮᱸ᱾ ᱱᱤᱭᱟᱹ ᱵᱟᱨᱮᱛᱮ ᱟᱢᱟᱜ ᱪᱮᱫ ᱨᱟᱭ ᱠᱟᱱ ᱛᱟᱢᱟ? ᱧᱮᱞ ᱢᱮ, ᱢᱟᱹᱡᱷᱤ ᱟᱛᱳ ᱫᱚᱧ ᱞᱟᱹᱭᱟᱢ ᱠᱟᱱᱟ, ᱢᱟᱹᱡᱷᱤ ᱟᱛᱳ ᱫᱚ ᱢᱤᱫᱴᱟᱝ ᱟᱛᱳ ᱨᱮ ᱵᱟᱵᱟᱨ ᱜᱚᱴᱮᱡ ᱫᱚ ᱵᱟᱝ ᱦᱩᱭᱩᱜᱼᱟ᱾ ᱢᱤᱫ ᱢᱟᱹᱣᱡᱟᱹ ᱨᱮ ᱪᱟᱦᱮ 10ᱴᱤ ᱟᱛᱳ ᱛᱟᱦᱮᱱ, ᱦᱮᱸ, ᱮᱱᱛᱮ ᱴᱚᱞᱟ, ᱦᱮᱸ, ᱪᱟᱦᱮ ᱢᱚᱬᱮ ᱜᱚᱴᱮᱡ ᱛᱟᱦᱮᱱ, ᱦᱮᱸ, ᱟᱨ ᱪᱟᱦᱮ ᱯᱮᱭᱟ ᱛᱟᱦᱮᱱ, ᱟᱨ ᱪᱟᱦᱮ ᱢᱤᱫᱴᱟᱝ ᱜᱮ ᱛᱟᱦᱮᱱ, ᱦᱮᱸ, ᱚᱱᱟ ᱟᱛᱳ ᱨᱮᱫᱚ ᱢᱤᱫᱴᱟᱝ ᱜᱮ ᱢᱟᱹᱡᱷᱤ ᱛᱷᱟᱱ ᱛᱟᱦᱮᱱᱟ᱾ ᱢᱤᱫ ᱢᱚᱡᱟ ᱨᱮ, ᱦᱮᱸ, ᱢᱤᱫ ᱢᱚᱡᱟ ᱨᱮ ᱢᱤᱫᱴᱟᱝ ᱢᱟᱹᱡᱷᱤ ᱛᱷᱟᱱ᱾ ᱦᱳᱭ᱾ ᱦᱮᱸ᱾ ᱟᱨ ᱱᱚᱛᱮ ᱵᱤᱦᱟᱨ ᱫᱚᱧ ᱧᱮᱞᱮᱫ ᱠᱚᱣᱟ, ᱢᱤᱫᱴᱟᱝ ᱟᱛᱳ ᱨᱮ ᱦᱟᱱᱛᱮ ᱨᱮᱠᱚ ᱪᱩᱢᱠᱟᱹᱜ ᱠᱟᱱᱟ, ᱩᱱᱤ ᱚᱠᱚᱭ ᱴᱷᱮᱡ ᱫᱟᱞᱟᱞ ᱢᱟᱪᱷᱟ ᱠᱟᱱᱟ, ᱨᱚᱲ ᱫᱟᱲᱮᱭᱟᱜᱼᱟᱭ᱾ ᱦᱮᱸ᱾ ᱦᱮᱸ, ᱠᱟᱨᱵᱟᱨᱤᱭᱟᱹ ᱢᱟᱪᱷᱟ, ᱩᱱᱤ ᱢᱮᱱᱫᱟ, "ᱤᱧ ᱫᱚᱧ ᱢᱟᱹᱡᱷᱤ ᱠᱟᱱᱟ", ᱦᱮᱸ, ᱦᱟᱹᱱᱤ ᱦᱚᱸᱭ ᱢᱟᱹᱡᱷᱤ ᱠᱟᱱᱟ, ᱦᱟᱹᱱᱤ ᱦᱚᱸ ᱚᱱᱠᱟ, ᱡᱚᱛᱚ ᱢᱤᱫ ᱟᱛᱳ ᱨᱮ ᱟᱭᱢᱟ ᱰᱷᱮᱨ ᱢᱟᱹᱡᱷᱤ᱾ ᱟᱫᱚ ᱟᱵᱚ ᱡᱷᱟᱲᱠᱷᱚᱸᱰ ᱨᱮᱫᱚ ᱚᱱᱠᱟ ᱫᱚ ᱵᱟᱹᱱᱩᱜᱼᱟ᱾ ᱟᱪᱪᱷᱟ᱾ ᱟᱵᱚ ᱡᱷᱟᱲᱠᱷᱚᱸᱰ ᱨᱮᱫᱚ ᱢᱤᱫᱴᱟᱝ ᱟᱛᱳ ᱨᱮ ᱢᱤᱫᱴᱟᱝ ᱢᱟᱹᱡᱷᱤ ᱜᱮ ᱢᱮᱱᱟᱭᱟ᱾ ᱟᱫᱚ ᱦᱟᱹᱨᱤᱱ ᱠᱚᱨᱮ ᱫᱚ ᱢᱤᱫ ᱢᱟᱹᱡᱷᱤ ᱦᱮᱱᱟᱜ ᱞᱮᱭᱟ᱾ ᱟᱫᱚ ᱚᱱᱟ ᱥᱮᱫᱟᱭ ᱠᱷᱚᱱ᱾ ᱴᱷᱤᱠ ᱜᱮᱭᱟ, ᱦᱟᱹᱨᱤᱱ ᱟᱛᱳ ᱨᱮ ᱢᱮᱱᱟᱜ ᱯᱮᱭᱟ, ᱦᱮᱸ, ᱴᱷᱤᱠ ᱜᱮᱭᱟ, ᱟᱞᱚᱢ ᱨᱚᱲ ᱮᱫᱟ, ᱴᱷᱤᱠ ᱜᱮᱢ ᱨᱚᱲ ᱮᱫᱟ᱾ ᱱᱚᱰᱮ ᱢᱮᱱᱟᱜ ᱯᱮ, ᱤᱧ ᱫᱚ ᱱᱚᱰᱮ, ᱤᱧ ᱫᱚ ᱵᱚᱞᱮ ᱟᱥᱟᱢᱤᱧ ᱪᱟᱞᱟᱣ ᱠᱟᱱᱟ, ᱱᱮᱯᱟᱞᱤᱧ ᱪᱟᱞᱟᱣ ᱠᱟᱱᱟ, ᱵᱤᱦᱟᱨ ᱨᱮᱦᱚᱸ ᱜᱚᱴᱟᱧ ᱫᱟᱬᱟ ᱟᱠᱟᱫᱟ᱾ ᱡᱟᱵᱟᱱᱤ ᱠᱷᱚᱱ᱾ ᱦᱮᱸ, ᱦᱮᱸ᱾ ᱱᱚᱛᱮ ᱨᱮᱜᱤᱧ ᱛᱟᱦᱮᱸ ᱠᱟᱱᱟ᱾ ᱦᱮᱸ᱾ ᱟᱫᱚ ᱚᱱᱟ ᱤᱭᱟᱹᱛᱮ ᱟᱛᱳ ᱟᱛᱳ ᱨᱮᱭᱟᱜ ᱱᱚᱛᱮᱱᱟᱜ ᱫᱚᱧ ᱵᱟᱰᱟᱭᱟ᱾ ᱟᱨ ᱱᱚᱛᱮ ᱫᱚ ᱡᱟᱦᱮᱨ ᱛᱷᱟᱱ ᱫᱚ ᱵᱟᱹᱱᱩᱜ ᱛᱟᱠᱚᱣᱟ᱾ ᱦᱮᱸ᱾ ᱱᱩᱠᱩ ᱫᱚ ᱚᱱᱟ ᱵᱟᱦᱟᱜ ᱟᱠᱚ ᱛᱷᱚ, ᱦᱮᱸ, ᱵᱟᱦᱨᱱᱤ ᱵᱟᱦᱟ, ᱦᱮᱸ, ᱦᱮᱸ, ᱚᱱᱟ ᱠᱚᱛᱮ ᱠᱚ ᱵᱟᱦᱟᱜᱼᱟ᱾ ᱦᱮᱸ᱾ ᱟᱨ ᱡᱟᱦᱮᱨ ᱫᱚ ᱛᱤᱨᱮ ᱠᱚ ᱯᱩᱡᱟᱹᱭᱟ, ᱡᱟᱦᱮᱨ ᱛᱷᱟᱱ ᱢᱮᱱᱛᱮ, ᱦᱮᱸ, ᱟᱠᱚᱣᱟᱜ ᱫᱚ ᱰᱚᱠᱟ ᱫᱟᱨᱮ, ᱮᱫᱮᱞ ᱫᱟᱨᱮ, ᱪᱮᱫ ᱫᱟᱨᱮ ᱪᱚ ᱢᱮᱱᱟᱜ, ᱚᱸᱰᱮ ᱜᱮᱠᱚ ᱯᱩᱡᱟᱹ ᱠᱮᱫ ᱜᱮ, ᱚᱱᱟᱜᱮ ᱡᱟᱦᱮᱨ ᱛᱷᱟᱱ ᱠᱚ ᱵᱮᱱᱟᱣᱟ᱾ ᱢᱮᱱᱠᱷᱟᱱ ᱵᱟᱥᱛᱚᱵ ᱨᱮᱫᱚ ᱟᱵᱚᱣᱟᱜ ᱡᱷᱟᱲᱠᱷᱚᱸᱰ ᱨᱮ ᱚᱠᱟ ᱡᱟᱦᱮᱨ ᱛᱷᱟᱱ ᱢᱮᱱᱟᱜᱼᱟ, ᱚᱱᱟ ᱞᱮᱠᱟ ᱫᱚ ᱱᱚᱣᱟ ᱠᱚᱨᱮ ᱫᱚ ᱵᱟᱹᱱᱩᱜᱼᱟ᱾ ᱱᱮᱯᱟᱞ ᱦᱟᱹᱵᱤᱡ ᱤᱧ ᱪᱟᱞᱟᱣ ᱟᱠᱟᱱᱟ᱾ ᱦᱮᱸ, ᱚᱱᱟ ᱠᱚᱨᱮ ᱦᱚᱸ ᱵᱟᱹᱱᱩᱜᱼᱟ᱾ ᱵᱚᱞᱮ ᱚᱱᱟ ᱠᱟᱹᱦᱤ ᱱᱟ ᱠᱟᱹᱦᱤ ᱱᱚᱰᱮᱱᱟᱜ ᱵᱚᱞᱮ ᱡᱚ ᱟᱹᱨᱤᱪᱟᱹᱞᱤ ᱢᱮᱱᱟᱜᱼᱟ, ᱦᱮᱸ, ᱡᱚ ᱟᱹᱛᱩ ᱨᱮᱱᱟᱜ ᱥᱮ ᱢᱟᱹᱡᱷᱤ ᱤᱭᱟᱹ ᱨᱮᱱᱟᱜ ᱵᱚᱞᱮ, ᱦᱮᱸ, ᱠᱳᱭ ᱢᱟᱱᱱᱚᱛᱟ ᱵᱟᱠᱚ ᱮᱢᱟᱣᱟᱜ ᱵᱟᱠᱚ ᱮᱢᱟᱜ ᱠᱟᱱᱟ᱾ ᱫᱚᱥᱟᱨ ᱠᱟᱛᱷᱟ ᱟᱨ ᱤᱧ ᱞᱟᱹᱭᱟᱢ ᱠᱟᱱᱟ᱾ ᱚᱠᱟ ᱟᱢᱮᱢ ᱢᱮᱱ ᱠᱮᱫᱟ ᱢᱟᱹᱡᱷᱤ, ᱦᱮᱸ, ᱱᱚᱣᱟ ᱢᱟᱹᱡᱷᱤ ᱫᱚ ᱱᱚᱰᱮ ᱫᱚ ᱵᱚᱞᱮ ᱛᱤᱨᱮ ᱡᱷᱟᱲᱠᱷᱚᱸᱰ ᱟᱨ ᱵᱤᱦᱟᱨ ᱵᱷᱮᱜᱟᱨ ᱮᱱᱟ, ᱦᱮᱸ, ᱛᱚ ᱱᱚᱰᱮ ᱫᱚ ᱢᱟᱹᱡᱷᱤ ᱦᱟᱲᱟᱢ ᱠᱚᱣᱟᱜ ᱠᱳᱭ ᱥᱚᱨᱠᱟᱨᱤ ᱢᱟᱱᱱᱚᱛᱟ ᱫᱚ ᱵᱟᱹᱱᱩᱜᱼᱟ᱾ ᱟᱪᱪᱷᱟ᱾ ᱵᱟᱹᱱᱩᱜᱼᱟ᱾ ᱟᱨ ᱦᱟᱸᱰᱮ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ ᱞᱮᱠᱟᱛᱮ, ᱦᱮᱸ, ᱚᱱᱟ ᱨᱮᱭᱟᱜ ᱫᱷᱟᱨᱟ 5 ᱟᱨ 6 ᱨᱮ ᱧᱮᱞ ᱢᱮ᱾ ᱦᱮᱸ᱾ ᱪᱮᱫ ᱞᱮᱠᱟ? 5 ᱟᱨ 6 ᱨᱮ ᱥᱚᱝᱵᱤᱫᱷᱟᱱ ᱠᱤᱛᱟᱹᱵ ᱨᱮ? ᱵᱟᱝ, ᱥᱟᱱᱛᱟᱞ ᱯᱟᱨᱜᱟᱱᱟ ᱴᱮᱱᱮᱱᱥᱤ ᱮᱠᱴ᱾ ᱟᱪᱪᱷᱟ, ᱟᱪᱪᱷᱟ᱾ ᱦᱮᱸ, ᱪᱮᱫ ᱞᱮᱠᱟᱭ ᱢᱟᱹᱡᱷᱤ ᱵᱟᱦᱟᱞᱚᱜ ᱠᱟᱱᱟ ᱟᱨ ᱪᱮᱫ ᱞᱮᱠᱟ ᱩᱱᱤ ᱵᱚ ᱚᱰᱚᱠ ᱫᱟᱲᱮᱣᱟᱭᱟ, ᱚᱱᱟ ᱚᱸᱰᱮ ᱮᱠᱫᱚᱢ ᱠᱮᱴᱮᱡ ᱛᱮ ᱚᱞ ᱢᱮᱱᱟᱜᱼᱟ᱾ ᱟᱨ ᱱᱚᱰᱮ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ ᱫᱚ ᱵᱤᱦᱟᱨ ᱵᱮᱱᱟᱣ ᱠᱟᱛᱮ ᱫᱚ ᱚᱱᱟ ᱫᱚ ᱵᱟᱹᱱᱩᱜᱼᱟ᱾ ᱦᱮᱸ᱾ ᱟᱫᱚ ᱚᱱᱟ ᱤᱭᱟᱹᱛᱮ ᱱᱚᱰᱮᱱ ᱠᱚ ᱢᱟᱹᱡᱷᱤ ᱨᱮᱭᱟᱜ ᱫᱚ ᱠᱳᱭ ᱵᱷᱮᱞᱩ ᱫᱚ ᱵᱟᱹᱱᱩᱜᱼᱟ᱾ ᱵᱟᱹᱱᱩᱜ ᱛᱟᱠᱚᱣᱟ᱾ ᱦᱳᱭ, ᱵᱟᱹᱱᱩᱜ ᱛᱟᱠᱚᱣᱟ᱾ ᱟᱫᱚ ᱴᱷᱤᱠ᱾ ᱟᱵᱚᱣᱟᱜ ᱯᱚᱨᱚᱢᱯᱚᱨᱟ ᱢᱮᱱᱟᱜᱼᱟ᱾ ᱦᱮᱸ, ᱦᱮᱸ᱾ ᱚᱱᱟ ᱤᱭᱟᱹᱛᱮ ᱡᱟᱦᱟᱸ ᱨᱮᱜᱮ ᱦᱚᱲ ᱢᱮᱱᱟᱜ ᱵᱚᱱᱟ, ᱡᱟᱦᱟᱸ ᱨᱮᱜᱮ ᱵᱚ ᱟᱛᱳ ᱰᱤᱦᱟᱹᱛ ᱫᱟ, ᱚᱸᱰᱮ ᱫᱚ ᱟᱵᱚ ᱦᱚᱲ ᱛᱟᱞᱟᱨᱮ ᱢᱤᱫᱴᱟᱝ ᱢᱩᱨᱩᱵᱤᱭᱟᱹ ᱦᱚᱲ ᱠᱚ ᱛᱤᱸᱜᱩ ᱤᱫᱤᱭᱟ ᱟᱨ ᱩᱱᱤ ᱫᱚ ᱢᱟᱹᱡᱷᱤ ᱢᱮᱱᱛᱮ ᱵᱚ ᱢᱟᱱᱟᱣ ᱤᱫᱤ ᱠᱟᱱᱟ᱾ ᱱᱤᱛᱚᱜ ᱟᱛᱳ ᱟᱛᱳ ᱨᱮ ᱧᱮᱞᱚᱜ ᱠᱟᱱᱟ ᱯᱮᱭᱟ ᱭᱟ ᱵᱟᱨᱭᱟ ᱢᱟᱹᱡᱷᱤ ᱛᱷᱟᱱ ᱵᱮᱱᱟᱜ ᱠᱟᱱᱟ᱾ ᱱᱤᱭᱟᱹ ᱵᱟᱨᱮᱛᱮ ᱢᱤᱫᱴᱮᱱ ᱠᱟᱛᱷᱟ ᱪᱮᱫ ᱥᱟᱸᱫᱮᱥ ᱮᱢ ᱮᱢᱟ ᱠᱚᱣᱟ? ᱱᱚᱣᱟ ᱵᱟᱵᱚᱫ ᱛᱮ ᱱᱚᱣᱟ ᱥᱟᱸᱫᱮᱥ ᱤᱧ ᱮᱢᱟ ᱠᱚᱣᱟ, ᱩᱱᱠᱩ ᱫᱚ ᱢᱟᱹᱡᱷᱤ ᱠᱚ ᱟᱠᱚ ᱠᱚ ᱚᱠᱚᱭ ᱠᱟᱱᱟ ᱟᱨ ᱛᱷᱟᱱ ᱚᱠᱟ ᱠᱟᱱᱟ, ᱚᱱᱟ ᱨᱮᱭᱟᱜ ᱡᱟᱱᱠᱟᱨᱤ ᱠᱚ ᱦᱟᱛᱟᱣ ᱢᱟ᱾ ᱡᱟᱱᱠᱟᱨᱤ ᱠᱚ ᱦᱟᱛᱟᱣᱟ ᱟᱨ ᱚᱱᱟ ᱟᱫᱷᱟᱨ ᱛᱮ ᱚᱠᱟ ᱟᱵᱚᱣᱟᱜ ᱥᱮᱫᱟᱭ ᱠᱷᱚᱡ ᱟᱹᱨᱤᱪᱟᱹᱞᱤ ᱢᱮᱱᱟᱜᱼᱟ, ᱟᱵᱚᱣᱟᱜ ᱨᱤᱛᱤ ᱨᱮᱣᱟᱡᱽ ᱢᱮᱱᱟᱜᱼᱟ, ᱢᱟᱹᱡᱷᱤ ᱯᱨᱚᱛᱷᱟ ᱨᱮ ᱵᱮᱵᱽᱥᱟ ᱢᱮᱱᱟᱜᱼᱟ, ᱚᱱᱟ ᱫᱷᱟᱨᱟᱛᱮ ᱢᱤᱫᱴᱟᱝ ᱜᱮ ᱵᱮᱱᱟᱣ ᱡᱟᱹᱨᱩᱲ ᱠᱟᱱᱟ ᱟᱨ ᱢᱤᱫᱴᱟᱝ ᱜᱮᱵᱚ ᱵᱮᱱᱟᱣ ᱢᱟ᱾ ᱡᱚᱛᱚ ᱟᱛᱳ ᱨᱮ ᱱᱚᱣᱟ ᱛᱤᱱᱟᱹᱜ ᱢᱮᱱᱟᱜᱼᱟ, ᱢᱤᱫ ᱢᱟᱹᱡᱷᱤ ᱨᱮ ᱢᱤᱫᱴᱟᱝ ᱜᱮ ᱢᱟᱹᱡᱷᱤ ᱛᱟᱦᱮᱱᱟ ᱟᱨ ᱢᱤᱫᱴᱟᱝ ᱜᱮ ᱢᱟᱹᱡᱷᱤ ᱛᱷᱟᱱ ᱦᱚᱸ ᱛᱟᱦᱮᱱᱟ᱾ ᱱᱚᱣᱟ ᱤᱧᱟᱹᱜ ᱫᱚ ᱥᱟᱞᱦᱟ ᱢᱮᱱᱟᱜᱼᱟ ᱟᱨ ᱱᱚᱝᱠᱟ ᱜᱮ ᱫᱚᱦᱚᱭ ᱞᱮᱠ ᱠᱟᱱ ᱛᱟᱵᱚᱱᱟ᱾ ᱟᱹᱰᱤ ᱥᱟᱨᱦᱟᱣ ᱟᱨ ᱟᱹᱰᱤ ᱢᱚᱡᱽ ᱢᱚᱡᱽ ᱠᱟᱛᱷᱟᱢ ᱨᱚᱲ ᱠᱮᱫᱟ᱾ ᱟᱸᱡᱚᱢ ᱠᱮᱫᱟ ᱯᱮ, ᱚᱠᱟᱨᱮᱱ ᱮᱢ ᱞᱟᱹᱭ ᱠᱮᱫ? ᱤᱧ ᱫᱚ ᱢᱟᱹᱡᱷᱤ ᱥᱟᱱᱛᱟᱞᱤ, ᱦᱮᱸ, ᱵᱳᱨᱤᱭᱳ ᱯᱨᱚᱠᱷᱚᱸᱰ, ᱥᱟᱦᱮᱵᱽᱜᱚᱸᱡᱽ ᱡᱤᱞᱟᱹ ᱟᱨ ᱡᱷᱟᱲᱠᱷᱚᱸᱰ ᱨᱟᱡᱽ ᱨᱮᱱ ᱠᱟᱹᱱᱟᱹᱧ᱾ ᱧᱩᱛᱩᱢ ᱛᱤᱧ ᱫᱚ ᱴᱩᱠᱟᱹᱭ ᱥᱚᱨᱮᱱ ᱯᱩᱸᱰ ᱵᱩᱨᱩ᱾ ᱦᱮᱸ᱾ ᱟᱸᱡᱚᱢ ᱠᱮᱫᱟ ᱯᱮ, ᱦᱮᱸ, ᱟᱸᱡᱚᱢ ᱠᱮᱫᱟ ᱯᱮ, ᱡᱮ ᱩᱱᱤ ᱡᱷᱟᱲᱠᱷᱚᱸᱰ ᱨᱮᱱ ᱜᱩᱨᱩ ᱵᱟᱵᱟ ᱠᱟᱱᱟᱭ, ᱟᱭᱢᱟ ᱞᱮᱠᱟᱱ ᱠᱟᱛᱷᱟᱭ ᱫᱚᱦᱚ ᱠᱮᱫᱟ, ᱢᱚᱡᱽ ᱢᱚᱡᱽ᱾ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱡ ᱫᱚ ᱥᱮᱭᱟᱨ ᱯᱮ ᱟᱨ ᱵᱷᱤᱰᱤᱭᱳ ᱦᱚᱸ ᱞᱟᱭᱤᱠ ᱫᱟᱨᱟᱣᱟᱜ ᱯᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾